ᱚᱱᱚᱞᱤᱭᱟᱹ ᱢᱟᱹᱱ ᱥᱩᱪᱟᱸᱫᱽ ᱥᱚᱨᱮᱱ ᱜᱚᱢᱠᱮᱭᱟᱜ ᱞᱟᱥᱮᱨ ᱠᱚᱞᱚᱢ ᱛᱮ ᱜᱟᱜ ᱜᱟᱵᱟᱱ ᱯᱩᱛᱷᱤ ᱮᱦᱳ ᱟᱹᱫᱤᱢ ᱠᱷᱮᱨᱣᱟᱞ ᱛᱤᱥ ᱟᱫᱚ ᱯᱮ ᱮᱵᱷᱮᱱᱚᱜᱼᱟ? ᱮᱦᱳ ᱟᱹᱫᱤᱢ ᱠᱷᱮᱨᱣᱟᱞ ᱛᱤᱥ ᱟᱫᱚ ᱯᱮ ᱮᱵᱷᱮᱱᱚᱜᱼᱟ? ᱦᱟᱭ ᱦᱟᱭ ᱥᱤᱞᱯᱤᱧ ᱡᱷᱤᱡ ᱯᱮ, ᱦᱟᱭ ᱦᱟᱭ ᱴᱟᱴᱤ ᱞᱟᱰᱟᱜ ᱯᱮ, ᱦᱟᱭ ᱦᱟᱭ ᱫᱟᱨᱟᱭ ᱠᱚ ᱠᱟᱱ ᱫᱚ, ᱦᱟᱭ ᱦᱟᱭ ᱫᱟᱸᱥᱟᱭ ᱠᱚᱲᱟ ᱠᱚ᱾ ᱟᱢᱟᱜ ᱟᱹᱞᱤᱧᱟᱜ ᱥᱟᱨᱵᱚᱱ ᱴᱟᱺᱰᱤ ᱨᱮ ᱵᱟᱹᱦᱩ ᱫᱚ ᱦᱟᱸᱜ ᱵᱮᱱ ᱧᱟᱢ ᱟᱹᱞᱤᱧᱟ, ᱦᱮᱸ ᱥᱮ? ᱮ ᱜᱳ, ᱟᱸᱡᱚᱢᱮᱫᱟᱢ? ᱟᱹᱰᱤ ᱫᱤᱱ ᱠᱷᱚᱱᱤᱧ ᱢᱮᱛᱟᱢ ᱠᱟᱱᱟ, ᱫᱩᱨᱜᱟᱹ ᱯᱩᱡᱟᱹ ᱧᱮᱞ ᱤᱫᱤᱧ ᱢᱮ, ᱵᱟᱢ ᱤᱫᱤ ᱟᱠᱟᱫᱤᱧᱟ᱾ ᱟᱨ ᱵᱟᱝᱠᱷᱟᱱ ᱛᱮᱦᱮᱧ ᱫᱚ ᱪᱚᱞᱚ ᱥᱮ᱾ ᱮ ᱜᱳ, ᱫᱩᱨᱜᱟᱹ ᱵᱚᱸᱜᱟ ᱫᱚ ᱟᱵᱚ ᱠᱷᱮᱨᱣᱟᱞ ᱵᱟᱠᱷᱳᱞ ᱨᱮᱱᱮ ᱵᱟᱝ ᱠᱟᱱᱟ᱾ ᱚᱱᱟᱛᱮ ᱜᱚᱴᱟ ᱫᱤᱥᱚᱢ ᱨᱮᱱ ᱠᱷᱮᱨᱣᱟᱞ ᱠᱚᱠᱚ ᱢᱮᱢᱮᱱ ᱠᱟᱱᱟ, ᱫᱩᱨᱜᱟᱹ ᱯᱩᱡᱟᱹ ᱪᱟᱞᱟᱜ ᱧᱮᱧᱮᱞ ᱫᱚ ᱢᱟᱱᱟ ᱜᱮᱭᱟ ᱢᱮᱱᱛᱮ᱾ ᱦᱮᱸ ᱛᱚ, ᱟᱢ ᱫᱚ ᱚᱱᱟ ᱠᱚᱜᱮ ᱠᱟᱱᱦᱮᱲ ᱵᱟᱲᱟᱭ ᱢᱮ᱾ ᱥᱟᱹᱨᱤᱜᱮ ᱟᱵᱚ ᱥᱟᱱᱛᱟᱲ ᱪᱤᱠᱟᱹᱛᱮ ᱚᱞ ᱯᱟᱲᱦᱟᱣ ᱠᱚ ᱥᱮᱬᱟᱭᱟ, ᱚᱱᱟ ᱫᱚ ᱵᱟᱝ᱾ ᱚᱠᱟᱨᱮ ᱢᱤᱴᱤᱝ, ᱢᱤᱪᱷᱤᱞ, ᱢᱤᱫᱩᱱ, ᱫᱤᱱ ᱜᱮ ᱧᱮᱞ ᱠᱚᱢ᱾ ᱮ ᱜᱳ, ᱫᱤᱱᱟᱹᱢ ᱜᱮ ᱢᱤᱴᱤᱝ ᱢᱤᱪᱷᱤᱞ ᱠᱚ ᱫᱟᱬᱟᱱ ᱠᱟᱱᱛᱮ ᱛᱮᱦᱮᱧ ᱟᱵᱚᱣᱟᱜ ᱥᱟᱶᱛᱟ ᱨᱮ ᱮᱱᱮᱡ ᱥᱮᱨᱮᱧ ᱞᱟᱹᱭ ᱞᱟᱠᱪᱟᱨ ᱡᱤᱭᱟᱹᱲ ᱢᱮᱱᱟᱜ ᱟᱠᱟᱫᱟ᱾ ᱟᱨ ᱪᱮᱛᱟᱱ ᱴᱚᱞᱟ ᱥᱮᱫ ᱠᱚᱲᱟ ᱜᱤᱫᱽᱨᱟᱹ ᱫᱟᱸᱥᱟᱭ ᱠᱚ ᱮᱱᱮᱡ ᱠᱟᱱᱟ, ᱩᱱᱠᱩ ᱠᱚ ᱮᱢᱟ ᱠᱚ ᱢᱮ, ᱟᱨ ᱪᱟᱞᱟᱣ ᱠᱷᱟᱱ ᱞᱟᱝ ᱪᱟᱞᱟᱜ ᱜᱮᱭᱟ᱾ ᱵᱟᱝ, ᱵᱟᱝ, ᱤᱧ ᱫᱚ ᱚᱱᱟ ᱠᱚᱫᱚ ᱵᱟᱹᱧ ᱵᱩᱡᱷᱟᱹᱣᱟ᱾ ᱫᱟᱸᱥᱟᱭ ᱮᱱᱮᱡ ᱠᱚᱠᱚ ᱦᱮᱡ ᱞᱮᱱᱠᱷᱟᱱ ᱵᱟᱝ ᱞᱟᱝ ᱥᱮᱱ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ, ᱟᱞᱟᱝ ᱫᱚ ᱱᱤᱛ ᱜᱮ ᱪᱚᱞᱚ ᱞᱟᱝ᱾ ᱮ ᱜᱳ, ᱠᱟᱹᱴᱤᱡ ᱵᱩᱡᱽ ᱨᱮᱱᱟᱜ ᱨᱤᱠᱟᱹᱭ ᱢᱮ᱾ ᱫᱟᱸᱥᱟᱭ ᱮᱱᱮᱡ ᱠᱚᱠᱚ ᱡᱩᱫᱤ ᱵᱟᱢ ᱮᱢᱟ ᱠᱚᱣᱟ, ᱛᱟᱦᱞᱮ ᱪᱮᱫ ᱠᱚ ᱢᱮᱱᱟ ᱞᱟᱹᱭ ᱢᱮᱥᱮ? ᱞᱟᱹᱭᱟᱠᱚ, ᱥᱤᱨᱚᱱ ᱢᱟᱥᱴᱟᱨ ᱛᱟᱹᱠᱤᱱ ᱫᱚ ᱟᱵᱚ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱞᱟᱹᱭ ᱞᱟᱠᱪᱟᱨ ᱵᱟᱝᱠᱤᱱ ᱠᱩᱥᱤᱭᱟᱜᱼᱟ᱾ ᱚᱱᱟ ᱠᱟᱛᱷᱟ ᱜᱮ ᱢᱤᱫ ᱫᱤᱱ ᱱᱚᱣᱟ ᱠᱩᱞᱦᱤ ᱰᱟᱦᱟᱨ ᱨᱮᱠᱚ ᱚᱠᱛᱟ ᱪᱚᱨᱪᱟᱭᱟ᱾ ᱚᱱᱟ ᱠᱚ ᱠᱩᱫᱟᱹᱣ ᱵᱟᱲᱟ ᱛᱮᱜᱮ ᱛᱚ ᱱᱤᱛ ᱟᱵᱚ ᱛᱟᱭᱚᱢ ᱨᱮ᱾ ᱛᱮᱦᱮᱧ ᱵᱷᱟᱜᱤ ᱟᱞᱟᱝ ᱨᱮᱱ ᱵᱟᱹᱵᱩ ᱤᱝᱞᱤᱥ ᱢᱤᱰᱤᱭᱟᱢ ᱨᱮᱞᱟᱝ ᱵᱷᱚᱨᱛᱤ ᱠᱮᱫᱮ ᱛᱮ ᱵᱤ.ᱮ ᱯᱟᱥ ᱠᱮᱫᱟ᱾ ᱚᱱᱟ ᱢᱟ ᱱᱟᱯᱟᱭ ᱠᱟᱛᱷᱟ᱾ ᱤᱧ ᱱᱚᱣᱟᱧ ᱢᱮᱛᱟᱢ ᱠᱟᱱᱟ, ᱪᱮᱛᱟᱱ ᱴᱚᱞᱟ ᱥᱮᱫ ᱨᱮ ᱠᱚᱲᱟ ᱜᱤᱫᱽᱨᱟᱹ ᱫᱟᱸᱥᱟᱭ ᱠᱚ ᱮᱱᱮᱡ ᱠᱟᱱᱟ, ᱩᱱᱠᱩ ᱠᱚ ᱮᱢᱟ ᱠᱚ ᱢᱮ, ᱟᱨ ᱪᱟᱞᱟᱣ ᱠᱷᱟᱱ ᱞᱟᱝ ᱪᱟᱞᱟᱜ ᱜᱮᱭᱟ᱾ ᱤᱫᱤᱧ ᱠᱟᱱᱟᱢ ᱥᱮ ᱵᱟᱝ ᱚᱱᱟ ᱞᱟᱹᱭ ᱢᱮ᱾ ᱫᱟᱸᱥᱟᱭ ᱮᱱᱮᱡ ᱠᱚᱠᱚ ᱦᱮᱡ ᱞᱮᱱᱠᱷᱟᱱ ᱦᱟᱺᱰᱤ ᱯᱟᱹᱣᱨᱟᱹ ᱠᱚ ᱠᱚᱠᱚᱭᱟ᱾ ᱤᱧ ᱫᱚ ᱚᱱᱟ ᱠᱚᱫᱚ ᱢᱚᱴᱷᱮ ᱜᱮ ᱵᱟᱹᱧ ᱧᱮᱞ ᱢᱮ, ᱟᱵᱚ ᱫᱚ ᱥᱮᱪᱮᱫ ᱛᱮᱵᱚᱱ ᱢᱟᱲᱟᱝ ᱟᱠᱟᱱᱟ᱾ ᱠᱟᱹᱴᱤᱡ ᱵᱩᱡᱽ ᱨᱮᱱᱟᱜ ᱨᱤᱠᱟᱹᱭ ᱢᱮ᱾ ᱟᱵᱚᱣᱟᱜ ᱥᱟᱶᱛᱟ ᱨᱮ ᱱᱤᱛ ᱮᱱᱮᱡ ᱥᱮᱨᱮᱧ ᱢᱮᱱᱟᱜ ᱛᱮ ᱟᱵᱚᱣᱟᱜ ᱥᱟᱱᱛᱟᱲ ᱞᱮᱠᱟᱛᱮ ᱩᱯᱨᱩᱢ ᱢᱮᱱᱟᱜ ᱛᱟᱵᱚᱱᱟ᱾ ᱚᱱᱟᱛᱤᱧ ᱢᱮᱛᱟᱢ ᱠᱟᱱᱟ, ᱫᱟᱸᱥᱟᱭ ᱮᱱᱮᱡ ᱠᱚ ᱠᱚᱭ ᱮᱢᱟ ᱠᱚ ᱢᱮ ᱟᱨ ᱪᱟᱞᱟᱣ ᱠᱷᱟᱱ ᱞᱟᱝ ᱪᱟᱞᱟᱜ ᱜᱮᱭᱟ᱾ ᱤᱫᱤᱧᱟᱢ ᱥᱮ ᱵᱟᱝ ᱚᱱᱟ ᱞᱟᱹᱭ ᱢᱮ᱾ ᱥᱟᱯᱲᱟᱣ ᱠᱟᱛᱮ ᱦᱟᱱᱟ ᱱᱟᱣᱟ ᱠᱟᱛᱷᱟ ᱟᱸᱡᱚᱢ ᱠᱟᱛᱮᱢ ᱫᱚᱦᱚ ᱟᱠᱟᱫᱤᱧᱟᱹ᱾ ᱪᱮᱫ ᱟᱫᱚᱧ ᱢᱮᱱᱟ, ᱥᱟᱹᱛ ᱥᱟᱯᱲᱟᱣ ᱠᱟᱛᱮᱢ ᱡᱚᱠᱷᱚᱱ ᱦᱩᱭ ᱥᱟᱹᱛ ᱟᱠᱟᱱ ᱜᱮᱭᱟ, ᱪᱚ ᱟᱫᱚ ᱛᱟᱦᱞᱮ ᱪᱚᱞᱚ᱾ ᱦᱳᱭ, ᱪᱚᱞᱚ᱾ ᱟᱪᱪᱷᱟ, ᱥᱟᱨᱡᱚᱢ ᱫᱟ, ᱞᱟᱹᱭ ᱢᱮᱥᱮ, ᱟᱵᱚ ᱟᱹᱫᱤᱢ ᱠᱷᱮᱨᱣᱟᱞ ᱛᱤᱥ ᱟᱫᱚ ᱠᱚ ᱮᱵᱷᱮᱱᱚᱜᱼᱟ? ᱟᱵᱚᱣᱟᱜ ᱥᱟᱶᱛᱟ ᱠᱷᱚᱱ ᱞᱟᱹᱭ ᱞᱟᱠᱪᱟᱨ, ᱟᱹᱨᱤᱪᱟᱹᱞᱤ, ᱵᱤᱱᱛᱤ ᱵᱟᱠᱷᱮᱲ ᱮᱢᱟᱱ ᱠᱚ ᱟᱫᱚᱜ ᱠᱟᱱ ᱦᱚᱨ ᱨᱮ᱾ ᱧᱮᱞ ᱢᱮ, ᱟᱫᱚᱢ ᱠᱚᱫᱚ ᱵᱚᱱ ᱪᱟᱨᱪᱟᱣᱮᱜᱼᱟ ᱟᱨ ᱟᱫᱚᱢ ᱠᱚᱫᱚ ᱢᱟᱞᱚᱴᱚᱜ ᱢᱟ, ᱱᱚᱣᱟ ᱜᱮᱠᱚ ᱩᱭᱦᱟᱹᱨ ᱵᱷᱟᱵᱽᱱᱟᱭᱮᱫᱼᱟ᱾ ᱡᱮᱢᱚᱱ ᱧᱮᱞ ᱢᱮ, ᱪᱷᱟᱹᱛᱤᱠᱟᱜ ᱮᱱᱮᱡ ᱥᱮᱨᱮᱧ, ᱵᱚᱸᱜᱟ ᱵᱩᱨᱩ ᱠᱚ ᱟᱯᱱᱟᱨᱮᱜᱼᱟ᱾ ᱚᱱᱟ ᱢᱟ ᱴᱷᱤᱠ ᱠᱟᱛᱷᱟ ᱜᱮᱢ ᱞᱟᱹᱭᱟ ᱥᱟᱜᱮᱱ ᱵᱚᱭᱦᱟ᱾ ᱧᱮᱞ ᱢᱮ, ᱟᱵᱚᱣᱟᱜ ᱵᱤᱦᱟᱹ ᱵᱟᱯᱞᱟ ᱨᱮ ᱛᱩᱢᱫᱟᱹᱜ ᱴᱟᱢᱟᱠ ᱛᱮ ᱫᱚᱝ ᱵᱟᱝ ᱮᱱᱮᱡ ᱠᱟᱛᱮ ᱢᱟᱨᱟᱝ ᱢᱟᱨᱟᱝ ᱢᱟᱭᱤᱠ ᱵᱚᱠᱥ ᱟᱹᱜᱩ ᱠᱟᱛᱮ ᱪᱷᱟᱯᱚᱞ ᱠᱚ ᱮᱱᱮᱡ ᱠᱟᱱᱟ᱾ ᱦᱳᱭ ᱥᱟᱨᱡᱚᱢ ᱫᱟ, ᱛᱟᱦᱞᱮ ᱱᱚᱣᱟ ᱨᱮᱱ ᱫᱟᱹᱭᱤ ᱫᱚ ᱚᱠᱚᱭ? ᱦᱮᱸ, ᱚᱱᱟ ᱨᱮᱱ ᱫᱟᱹᱭᱤ ᱫᱚ ᱟᱵᱚ ᱞᱮᱠᱟᱱ ᱧᱮᱞ ᱩᱨᱩᱢ ᱦᱚᱲ ᱜᱮ᱾ ᱩᱱᱠᱩ ᱠᱟᱹᱴᱤᱡ ᱠᱟᱹᱴᱤᱡ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱟᱵᱚ ᱥᱤᱠᱷᱱᱟᱹᱛ ᱮᱢᱟ ᱠᱚ ᱦᱩᱭᱩᱜ ᱛᱟᱵᱚᱱᱟ᱾ ᱥᱤᱠᱷᱱᱟᱹᱛ ᱵᱮᱜᱚᱨ ᱡᱟᱦᱟᱱᱟᱜ ᱵᱟᱝ ᱦᱩᱭ ᱫᱟᱲᱮᱭᱟᱜᱼᱟ᱾ ᱥᱤᱨᱟᱢ ᱫᱟ, ᱚᱠᱟ ᱥᱮᱫ ᱱᱚᱝᱠᱟ ᱫᱚ ᱥᱟᱹᱛ ᱥᱟᱯᱲᱟᱣ ᱠᱟᱛᱮ ᱵᱮᱱ ᱰᱟᱦᱨᱟᱣ ᱠᱟᱱᱟ? ᱳ, ᱥᱟᱨᱡᱚᱢ ᱵᱟᱹᱵᱩ, ᱟᱢ ᱦᱤᱞᱤ ᱟᱹᱰᱤ ᱫᱤᱱ ᱠᱷᱚᱱ ᱦᱟᱱᱟ ᱫᱩᱨᱜᱟᱹ ᱯᱩᱡᱟᱹ ᱧᱮᱞ ᱪᱟᱞᱟᱜ ᱥᱟᱱᱟᱣ ᱠᱟᱫᱮᱭᱟ᱾ ᱟᱫᱚ ᱫᱩᱨᱜᱟᱹ ᱯᱩᱡᱟᱹ ᱧᱮᱞ ᱜᱮᱞᱤᱧ ᱪᱟᱞᱟᱜ ᱠᱟᱱᱟ᱾ ᱥᱤᱨᱟᱢ ᱫᱟ, ᱟᱢᱟᱜ ᱢᱚᱪᱟ ᱠᱷᱚᱱ ᱱᱚᱝᱠᱟᱱ ᱠᱟᱛᱷᱟ ᱥᱟᱡᱟᱣ ᱮᱱᱟ ᱪᱤᱠᱟᱹᱛᱮ? ᱛᱮᱦᱮᱧ ᱟᱯᱮ ᱞᱮᱠᱟᱱ ᱥᱤᱠᱷᱱᱟᱹᱛ ᱢᱟᱪᱮᱫ ᱦᱚᱲ ᱦᱩᱭ ᱠᱟᱛᱮ ᱡᱩᱫᱤ ᱫᱩᱨᱜᱟᱹ ᱵᱚᱸᱜᱟ, ᱠᱟᱹᱞᱤ ᱵᱚᱸᱜᱟ ᱧᱮᱞ ᱯᱮ ᱪᱟᱞᱟᱜᱼᱟ, ᱛᱟᱦᱞᱮ ᱛᱟᱭᱚᱢ ᱨᱮᱱ ᱯᱚᱯᱚᱝᱲᱟ ᱠᱚᱫᱚ ᱪᱮᱫ ᱠᱚ ᱪᱤᱠᱟᱹᱭᱟ? ᱱᱚᱣᱟ ᱫᱚ ᱱᱟᱯᱟᱭ ᱫᱚ ᱵᱟᱝ ᱦᱩᱭᱩᱜ ᱠᱟᱱᱟ, ᱥᱤᱨᱟᱢ ᱫᱟ᱾ ᱥᱟᱨᱡᱚᱢ ᱵᱚᱠᱚᱧ, ᱱᱚᱣᱟ ᱞᱟᱹᱜᱤᱫ ᱛᱮ ᱱᱩᱱᱟᱹᱜ ᱜᱟᱱ ᱠᱟᱛᱷᱟᱢ ᱟᱸᱡᱚᱢᱟᱹᱧᱟ? ᱟᱸᱡᱚᱢ ᱢᱚᱛᱚ ᱫᱚ ᱵᱟᱝ ᱥᱤᱨᱚᱢ ᱫᱟ, ᱟᱸᱡᱚᱢ ᱦᱩᱭᱩᱜ ᱛᱟᱢᱟ᱾ ᱦᱤᱞᱤ ᱡᱩᱫᱤ ᱩᱱᱟᱹᱜ ᱜᱮ ᱫᱩᱨᱜᱟᱹ ᱵᱚᱸᱜᱟ, ᱠᱟᱹᱞᱤ ᱵᱚᱸᱜᱟ ᱧᱮᱞ ᱪᱟᱞᱟᱜ ᱥᱟᱱᱟᱣ ᱠᱟᱫᱮᱭᱟ, ᱛᱟᱦᱞᱮ ᱠᱷᱟᱱ ᱟᱵᱚᱣᱟᱜ ᱪᱟᱞᱟᱣᱮᱱ ᱵᱟᱦᱟ ᱨᱮ, ᱥᱚᱦᱨᱟᱭ ᱨᱮ ᱢᱚᱬᱮ ᱥᱤᱧ ᱢᱚᱬᱮ ᱧᱤᱫᱟᱹ ᱵᱟᱭ ᱮᱱᱮᱡ ᱥᱮᱨᱮᱧ ᱟᱠᱟᱫᱟ? ᱚᱠᱚᱭ ᱥᱟᱢᱟᱝ ᱨᱮ ᱚᱠᱟ ᱞᱮᱠᱟᱱ ᱠᱟᱛᱷᱟ ᱵᱮᱱ ᱨᱚᱲ ᱫᱟ? ᱚᱱᱟ ᱵᱮᱱ ᱴᱷᱤᱠᱟᱹᱣ ᱟᱠᱟᱫᱟ ᱛᱚ? ᱛᱷᱤᱨ ᱠᱚᱜ ᱢᱮᱥᱮ, ᱱᱩᱠᱤᱱ ᱫᱚ ᱢᱮᱢᱮᱱ ᱦᱚᱲ ᱠᱟᱱ ᱜᱮᱭᱟ ᱠᱤᱱ, ᱢᱮᱱ ᱦᱚᱪᱚᱣᱟᱠᱤᱱ ᱢᱮ᱾ ᱩᱱᱟᱹᱜ ᱠᱟᱛᱷᱟ ᱠᱤᱱ ᱟᱸᱡᱚᱢᱟᱢᱟ ᱪᱮᱫ ᱠᱷᱟᱹᱛᱤᱨ? ᱠᱚᱱᱚ ᱠᱤᱱ ᱮᱢ ᱪᱟᱞᱟᱣᱮᱫ ᱢᱮᱭᱟ ᱥᱮᱢ ᱫᱷᱟᱨᱟᱣ ᱟᱠᱟᱫ ᱛᱟᱹᱠᱤᱱᱟ? ᱵᱟᱵᱟ, ᱱᱚᱝᱠᱟᱱ ᱦᱚᱲᱟᱜ ᱦᱚᱨᱚᱜ ᱵᱟᱸᱫᱮ ᱧᱮᱞᱛᱮ ᱢᱮᱫ ᱵᱟᱝ ᱡᱟᱹᱯᱤᱫᱚᱜ ᱛᱟᱯᱮᱭᱟ᱾ ᱚᱠᱚᱭ ᱚᱠᱟ ᱥᱮᱫ ᱠᱚ ᱪᱟᱞᱟᱜᱼᱟ, ᱚᱱᱟ ᱜᱮᱠᱚ ᱱᱚᱡᱚᱨ ᱵᱟᱲᱟᱭᱟ᱾ ᱟᱨ ᱟᱵᱮᱱ ᱦᱚᱸᱧ ᱢᱮᱛᱟᱵᱮᱱ ᱠᱟᱱᱟᱭᱟ, ᱢᱩᱨᱟᱹᱫ ᱢᱮᱱᱟᱜ ᱛᱟᱵᱮᱱ ᱠᱷᱟᱱ ᱢᱤᱫᱴᱮᱱ ᱜᱟᱱ ᱥᱚᱨᱠᱟᱨᱤ ᱪᱟᱹᱠᱨᱤ ᱵᱟᱹᱠᱨᱤ ᱧᱟᱢ ᱡᱚᱝ ᱵᱮᱱ᱾ ᱥᱟᱶᱛᱟ ᱜᱟᱶᱛᱟ ᱠᱟᱛᱮ ᱫᱚ ᱟᱞᱚᱵᱮᱱ ᱮᱨᱡᱤ ᱪᱤᱠᱟᱹᱭᱟ? ᱟᱨ ᱵᱟᱝᱠᱷᱟᱱ ᱡᱤᱠᱤ ᱨᱮᱜᱮ ᱵᱮᱱ ᱛᱟᱦᱮᱱᱟ, ᱵᱩᱡᱷᱟᱹᱣ? ᱪᱚᱞᱚ ᱛᱟᱲᱟᱢ ᱢᱮ, ᱱᱩᱝᱠᱤᱱᱟᱜ ᱠᱟᱛᱷᱟ ᱫᱚ ᱵᱟᱝ ᱞᱟᱝ ᱟᱸᱡᱚᱢᱟ᱾ ᱮ ᱥᱤᱨᱚᱱᱫᱟ, ᱥᱤᱨᱚᱱᱫᱟ! ᱵᱟᱹᱠᱤᱱ ᱟᱸᱡᱚᱢ ᱞᱮᱫ ᱜᱮᱭᱟ᱾ ᱧᱮᱞ ᱠᱮᱫᱟᱢ ᱥᱟᱜᱮᱱ ᱵᱚᱭᱦᱟ, ᱥᱤᱠᱷᱱᱟᱹᱛ ᱢᱟᱪᱮᱫ ᱦᱚᱲᱟᱜ ᱠᱟᱛᱷᱟ? ᱦᱳᱭ ᱥᱟᱨᱡᱚᱢ ᱫᱟ, ᱢᱟᱱᱟ ᱠᱟᱛᱷᱟ ᱦᱚᱸ ᱵᱟᱝᱠᱤᱱ ᱟᱸᱡᱚᱢ ᱞᱮᱫᱼᱟ᱾ ᱦᱚᱸᱜᱼᱚ ᱱᱚᱝᱠᱟᱱ ᱦᱚᱲ ᱠᱷᱟᱹᱛᱤᱨ ᱜᱮᱛᱚ ᱟᱵᱚᱣᱟᱜ ᱧᱟᱢᱟᱜ ᱦᱚᱠ ᱟᱹᱭᱫᱟᱹᱨ ᱦᱚᱸ ᱵᱟᱵᱚᱱ ᱧᱟᱢ ᱮᱫᱟ ᱥᱟᱜᱮᱱ ᱵᱚᱭᱦᱟ᱾ ᱦᱳᱭ ᱥᱟᱨᱡᱚᱢ ᱫᱟ, ᱟᱵᱚ ᱞᱮᱠᱟᱱ ᱦᱚᱲ ᱫᱚᱵᱚᱱ ᱪᱟᱨᱪᱟᱣᱮᱫᱼᱟ, ᱟᱨ ᱱᱚᱜᱼᱚ ᱱᱚᱝᱠᱟ ᱥᱤᱠᱷᱱᱟᱹᱛ ᱢᱟᱪᱮᱫ ᱦᱚᱲ ᱫᱚ ᱟᱵᱚᱣᱟᱜ ᱥᱟᱶᱛᱟ ᱨᱮᱭᱟᱜ ᱞᱟᱹᱭ ᱞᱟᱠᱪᱟᱨ ᱟᱹᱨᱤᱪᱟᱹᱞᱤ, ᱵᱚᱸᱜᱟ ᱵᱩᱨᱩ ᱠᱚ ᱢᱟᱞᱚᱴᱚᱜ ᱢᱟ, ᱱᱚᱣᱟ ᱠᱚᱜᱮ ᱠᱚ ᱩᱭᱦᱟᱹᱨ ᱵᱷᱟᱵᱽᱱᱟ ᱟᱠᱟᱫᱟ᱾ ᱩᱱᱟᱹᱜ ᱫᱤᱥᱚᱢ ᱨᱮᱱ ᱦᱚᱲ ᱵᱚᱱ ᱮᱵᱷᱮᱱ ᱠᱚ ᱞᱟᱹᱜᱤᱫᱚᱜ ᱠᱟᱱᱟ, ᱢᱮᱱᱠᱷᱟᱱ ᱡᱟᱦᱟᱸᱭ ᱫᱚ ᱦᱚᱲ ᱪᱮᱛᱟᱱ ᱨᱮ ᱞᱟᱡ ᱮ ᱞᱟᱫᱮ ᱠᱟᱫᱟ, ᱩᱱᱤ ᱜᱮ ᱟᱹᱰᱤ ᱜᱚᱨᱚᱵᱮ ᱢᱚᱱᱮᱭᱟ᱾ ᱚᱱᱟ ᱫᱚ ᱵᱟᱝ ᱥᱟᱨᱡᱚᱢ ᱫᱟ, ᱡᱟᱦᱟᱸᱭ ᱠᱷᱮᱨᱣᱟᱞ ᱟᱭᱟᱜ ᱥᱟᱶᱛᱟ ᱪᱮᱛᱟᱱ, ᱞᱟᱠᱪᱟᱨ ᱪᱮᱛᱟᱱ ᱫᱟᱭᱟ ᱫᱚᱨᱚᱫ ᱛᱟᱭ ᱵᱟᱹᱱᱩᱜ ᱟᱠᱟᱫ ᱛᱟᱭᱟ, ᱩᱱᱠᱩ ᱠᱚ ᱦᱚᱲ ᱠᱷᱟᱹᱛᱤᱨ ᱜᱮᱛᱚ ᱛᱮᱦᱮᱧ ᱟᱵᱚ ᱱᱤᱛ ᱦᱚᱸ ᱱᱩᱱᱟᱹᱜ ᱥᱟᱺᱜᱤᱧ ᱨᱮ᱾ ᱧᱮᱞ ᱢᱮ ᱥᱟᱜᱮᱱ ᱵᱚᱭᱦᱟ, ᱟᱞᱟᱝ ᱫᱚ ᱥᱮ ᱟᱵᱚ ᱫᱚ ᱮᱠᱮᱱ ᱱᱩᱠᱩ ᱢᱚᱛᱚᱣᱟᱜ ᱠᱟᱛᱷᱟ ᱫᱚ ᱵᱟᱞᱟᱝ ᱨᱚᱲ ᱮᱫᱟ, ᱟᱞᱟᱝ ᱫᱚ ᱥᱟᱱᱟᱢ ᱟᱹᱫᱤᱢ ᱠᱷᱮᱨᱣᱟᱞ ᱠᱚᱣᱟᱜ ᱠᱟᱛᱷᱟ ᱞᱟᱝ ᱨᱚᱲ ᱮᱫᱟ᱾ ᱱᱩᱠᱩ ᱞᱮᱠᱟᱱ ᱦᱚᱲ ᱡᱩᱫᱤ ᱠᱚ ᱟᱵᱚ ᱠᱷᱚᱱ ᱠᱚ ᱡᱟᱹᱥᱛᱤᱭᱟ, ᱛᱟᱦᱚᱞᱮ ᱠᱷᱟᱱ ᱱᱚᱣᱟ ᱪᱮᱛᱟᱱ, ᱟᱵᱚᱣᱟᱜ ᱠᱟᱛᱷᱟ ᱪᱮᱛᱟᱱ ᱨᱮ ᱢᱟᱱᱚᱛ ᱮ ᱧᱟᱢᱟ? ᱦᱳᱭ ᱥᱟᱨᱡᱚᱢ ᱫᱟ, ᱩᱱ ᱢᱟ ᱪᱷᱟᱹᱛᱤᱠ ᱠᱚᱠᱚ ᱠᱩᱥᱤᱜᱼᱟ, ᱢᱮᱱᱟᱠᱚ, ᱟᱯᱮ ᱨᱮᱱ ᱵᱚᱝᱥᱚᱫᱷᱚᱨ ᱦᱚᱲ ᱜᱮ ᱟᱯᱮᱭᱟᱜ ᱥᱟᱶᱛᱟ ᱪᱮᱛᱟᱱ, ᱞᱟᱠᱪᱟᱨ ᱪᱮᱛᱟᱱ ᱨᱮ ᱠᱩᱥᱤ ᱛᱟᱠᱚ ᱵᱟᱹᱱᱩᱜᱼᱟ᱾ ᱟᱨ ᱟᱯᱮ ᱫᱚᱯᱮ ᱢᱮᱱᱮᱜᱼᱟ, ᱟᱞᱮ ᱫᱚ ᱦᱟᱱᱟ ᱮᱢᱟ ᱞᱮᱯᱮ, ᱱᱚᱣᱟ ᱮᱢᱟ ᱞᱮᱯᱮ, ᱥᱚᱝᱵᱤᱫᱷᱟᱱ ᱨᱮᱭᱟᱜ ᱟᱹᱭᱫᱟᱹᱨ ᱮᱢᱟ ᱞᱮᱯᱮ᱾ ᱚᱱᱟ ᱠᱚ ᱠᱟᱛᱷᱟ ᱫᱚ ᱛᱤᱥ ᱦᱚᱸ ᱵᱟᱝ ᱦᱩᱭᱩᱜᱼᱟ ᱥᱟᱨᱡᱚᱢ ᱫᱟ᱾ ᱥᱟᱜᱮᱱ ᱵᱚᱭᱦᱟ, ᱟᱹᱰᱤ ᱜᱟᱱ ᱞᱟᱝ ᱜᱟᱞᱢᱟᱨᱟᱣ ᱠᱮᱫᱟ, ᱜᱟᱞᱢᱟᱨᱟᱣ ᱦᱚᱸ ᱵᱟᱭ ᱪᱟᱵᱟᱜ ᱜᱮᱭᱟ᱾ ᱪᱚᱞᱚ, ᱦᱟᱱᱠᱩ ᱰᱚᱢᱟᱱᱫᱟ ᱛᱟᱠᱚ ᱥᱮᱫ ᱞᱟᱝ ᱪᱟᱞᱟᱜᱼᱟ, ᱰᱚᱢᱟᱱᱫᱟ ᱠᱟᱹᱴᱤᱡ ᱞᱟᱝ ᱦᱤᱨᱤ ᱛᱟᱨᱟᱭᱮᱭᱟ᱾ ᱦᱳᱭ ᱥᱟᱨᱡᱚᱢ ᱫᱟ, ᱪᱚᱞᱚ᱾ ᱦᱤᱞᱤ, ᱦᱤᱞᱤ, ᱚᱲᱟᱜ ᱨᱮ ᱦᱮᱱᱟᱜ ᱢᱮᱭᱟ ᱥᱮ? ᱚᱠᱚᱭ ᱯᱮ ᱦᱚᱦᱚᱭ ᱫᱟ? ᱫᱮᱞᱟ ᱚᱲᱟᱜ ᱥᱮᱱ ᱜᱮ᱾ ᱳ, ᱟᱢ ᱠᱟᱱᱟᱢ? ᱢᱟ, ᱫᱩᱲᱩᱵ ᱢᱮ᱾ ᱦᱤᱞᱤ, ᱫᱩᱲᱩᱵ ᱫᱚ ᱠᱷᱟᱱ ᱵᱟᱹᱧ ᱫᱩᱲᱩᱵ ᱠᱟᱱᱟ᱾ ᱪᱮᱫᱟᱜ ᱥᱮ ᱤᱧ ᱫᱚ ᱨᱟᱡᱽᱟᱹᱨᱤ ᱦᱚᱲ ᱛᱚ᱾ ᱠᱟᱹᱴᱤᱡ ᱪᱟᱯ ᱨᱮ ᱦᱮᱱᱟᱜ ᱟᱠᱟᱫᱤᱧᱟ᱾ ᱟᱪᱪᱷᱟ ᱦᱤᱞᱤ, ᱛᱟᱦᱞᱮ ᱯᱩᱡᱟᱹ ᱧᱮᱞ ᱫᱚᱵᱮᱱ, ᱫᱩᱨᱜᱟᱹ ᱯᱩᱡᱟᱹ ᱧᱮᱞ ᱫᱚᱵᱮᱱ ᱪᱟᱞᱟᱣ ᱞᱮᱱᱟ ᱥᱮ ᱵᱟᱝ? ᱪᱟᱞᱟᱣ ᱫᱚᱞᱤᱧ ᱪᱟᱞᱟᱣ ᱞᱮᱱ ᱜᱮᱭᱟ, ᱢᱮᱱᱠᱷᱟᱱ ᱦᱤᱡᱩᱜ ᱛᱮ ᱠᱟᱹᱴᱤᱡ ᱞᱤᱧ ᱵᱤᱞᱚᱢ ᱜᱚᱫ ᱮᱱᱟ᱾ ᱵᱟᱲᱟᱭᱟᱢ ᱥᱮ, ᱦᱚᱨ ᱨᱮ ᱥᱟᱨᱡᱚᱢ ᱟᱨ ᱥᱟᱜᱮᱱ ᱠᱤᱱ ᱧᱟᱢ ᱞᱮᱫ ᱞᱤᱧᱟ᱾ ᱟᱹᱰᱤ ᱜᱟᱱ ᱥᱟᱶᱛᱟ ᱜᱟᱶᱛᱟ ᱨᱮᱱᱟᱜ ᱠᱟᱛᱷᱟ ᱠᱤᱱ ᱟᱸᱡᱚᱢ ᱟᱹᱞᱤᱧ ᱠᱟᱱᱟ᱾ ᱟᱹᱰᱤ ᱫᱤᱥᱚᱢ ᱯᱟᱞᱴᱟᱣ! ᱫᱤᱥᱚᱢ ᱫᱤᱥᱚᱢ ᱫᱟᱬᱟ ᱠᱟᱛᱮ ᱥᱟᱱᱟᱢ ᱥᱟᱱᱛᱟᱲ ᱠᱤᱱ ᱮᱵᱷᱮᱱ ᱠᱚ ᱞᱟᱹᱜᱤᱫ᱾ ᱮ ᱥᱟᱜᱮᱱ, ᱛᱮᱦᱮᱧ ᱤᱧ ᱧᱮᱞᱤᱧ ᱵᱮᱱ, ᱨᱟᱡᱽᱟᱹᱨᱤ ᱨᱤᱧ ᱟᱹᱪᱩᱨᱚᱜ ᱠᱟᱱᱛᱮ ᱵᱟᱱᱰᱮᱞ ᱵᱟᱱᱰᱮᱞ ᱴᱟᱠᱟᱧ ᱠᱟᱢᱟᱣᱮᱜᱼᱟ᱾ ᱟᱨ ᱚᱱᱟᱛᱮ ᱛᱤᱱᱟᱹᱜ ᱦᱚᱲ ᱤᱧ ᱛᱟᱭᱚᱢ ᱛᱮ ᱜᱩᱭᱩᱨ ᱜᱩᱭᱩᱨ ᱠᱚ ᱟᱹᱪᱩᱨᱚᱜ ᱠᱟᱱᱟ᱾ ᱳᱭᱟ, ᱤᱧᱟᱹᱜ ᱢᱚᱪᱟ ᱨᱮᱱᱟᱜ ᱠᱟᱛᱷᱟ ᱜᱮᱢ ᱨᱮᱡ ᱠᱤᱫᱤᱧ ᱫᱚ᱾ ᱮᱱ ᱦᱤᱞᱳᱜ ᱦᱚᱸ ᱵᱟᱝ, ᱫᱚᱢᱮ ᱠᱤᱱ ᱵᱷᱟᱥᱚᱱ ᱟᱹᱞᱤᱧ ᱠᱟᱱ ᱛᱟᱦᱮᱸᱫ᱾ ᱫᱷᱩᱨ ᱛᱷᱩᱝᱞᱤ, ᱩᱱᱠᱤᱱ ᱥᱟᱞᱟᱜ ᱫᱚ ᱢᱤᱫ ᱜᱷᱟᱹᱲᱤ ᱦᱚᱸ ᱤᱧ ᱫᱟᱫᱟ ᱫᱚ ᱟᱞᱚᱢ ᱧᱟᱯᱟᱢ ᱦᱚᱪᱚᱭᱟ, ᱟᱨ ᱵᱟᱝᱠᱷᱟᱱ ᱥᱟᱱᱟᱢᱟᱜ ᱫᱟᱜ ᱢᱟᱹᱰᱤ ᱫᱟᱜ ᱛᱮ ᱞᱮᱠᱟ ᱰᱤᱝ ᱰᱟᱵᱩᱨ ᱪᱟᱵᱟᱜᱼᱟ᱾ ᱩᱱ ᱫᱚ ᱦᱟᱱᱛᱮ ᱦᱚᱸ ᱵᱟᱝ ᱟᱨ ᱱᱟᱛᱮ ᱦᱚᱸ ᱵᱟᱝ, ᱴᱟᱺᱰᱤ ᱴᱤᱠᱩᱨ ᱪᱮᱬᱮ ᱞᱮᱠᱟ ᱛᱟᱞᱟ ᱴᱟᱺᱰᱤ ᱨᱮᱵᱮᱱ ᱛᱟᱦᱮᱱᱟ᱾ ᱟᱢ ᱫᱟᱫᱟ ᱢᱟ ᱫᱟᱜ ᱞᱮᱠᱟᱱ ᱦᱚᱲ, ᱡᱟᱦᱟᱸ ᱥᱮᱱᱮᱢ ᱥᱚᱡᱷᱮᱭᱟ ᱚᱱᱛᱮ ᱜᱮᱭ ᱪᱟᱞᱟᱜᱼᱟ᱾ ᱟᱨ ᱛᱮᱦᱮᱧ ᱜᱟᱯᱟᱧ ᱟᱸᱡᱚᱢ ᱮᱫᱟ ᱩᱱᱠᱤᱱ ᱥᱟᱶ ᱟᱹᱰᱤ ᱜᱟᱱ ᱠᱟᱛᱷᱟ ᱯᱟᱱᱛᱮ ᱟᱠᱟᱱ ᱛᱟᱭᱟ᱾ ᱪᱟᱵᱟ ᱠᱮᱫᱟᱢ ᱦᱤᱞᱤ, ᱪᱟᱵᱟ ᱠᱮᱫᱟᱢ, ᱥᱟᱱᱟᱢᱟᱜ ᱮᱢ ᱪᱟᱵᱟ ᱠᱮᱫᱟ᱾ ᱱᱤᱛ ᱦᱚᱸ ᱚᱠᱛᱚ ᱦᱮᱱᱟᱜ ᱟᱠᱟᱫ ᱜᱮᱭᱟ, ᱫᱟᱫᱟ ᱫᱚ ᱢᱟᱱᱟ ᱵᱟᱪᱚᱠᱮᱢ᱾ ᱟᱨ ᱵᱟᱝᱠᱷᱟᱱ ᱡᱟᱦᱟᱸ ᱵᱟᱹᱵᱩ ᱞᱟᱹᱜᱤᱫ ᱠᱩᱠᱢᱩ ᱵᱮᱱ ᱧᱮᱞ ᱞᱮᱫᱟ, ᱚᱱᱟ ᱫᱚ ᱨᱟᱹᱯᱩᱫ ᱪᱟᱵᱟᱜ ᱛᱟᱵᱮᱱᱟ᱾ ᱮ ᱥᱟᱜᱮᱱ ᱟᱨ ᱥᱟᱨᱡᱚᱢ, ᱟᱵᱮᱱ ᱫᱚ ᱦᱚᱲᱟᱜ ᱵᱷᱟᱹᱞᱟᱹᱭ ᱫᱚ ᱧᱮᱞ ᱥᱟᱦᱟᱣᱮᱫ ᱵᱮᱱᱟ ᱥᱮ ᱵᱟᱝ? ᱟᱵᱮᱱ ᱫᱚ ᱟᱵᱮᱱᱟᱜ ᱠᱩᱠᱢᱩ ᱫᱚ ᱛᱤᱥ ᱦᱚᱸ ᱵᱟᱹᱧ ᱥᱟᱹᱜᱩᱱ ᱦᱚᱪᱚᱣᱟᱜᱼᱟ᱾ ᱦᱤᱞᱤ, ᱟᱹᱰᱤᱜᱟᱱ ᱚᱠᱛᱚ ᱯᱟᱨᱚᱢ ᱮᱱᱟ, ᱤᱧ ᱫᱩᱧ ᱪᱟᱞᱟᱜ ᱠᱟᱱᱟ, ᱦᱳᱭ ᱥᱮ? ᱦᱳᱭ᱾ ᱦᱤᱞᱤ, ᱤᱧᱟᱹᱜ ᱠᱟᱛᱷᱟ ᱫᱚ ᱟᱹᱰᱤ ᱵᱮᱥ ᱴᱷᱤᱠ ᱵᱚᱦᱚᱜ ᱨᱮᱢ ᱫᱚᱦᱚᱭᱟ, ᱦᱳᱭ ᱥᱮ? ᱦᱳᱭ, ᱵᱟᱹᱧ ᱦᱤᱲᱤᱧᱟ᱾ ᱵᱟᱹᱧ ᱦᱤᱲᱤᱧᱟ ᱵᱟᱜᱽᱨᱟᱭ ᱟᱢᱟᱜ ᱠᱟᱛᱷᱟ᱾ ᱫᱤᱥᱟᱹ ᱫᱚᱦᱚ ᱠᱟᱜ ᱜᱤᱭᱟᱹᱧ᱾ ᱟᱪᱪᱷᱟ, ᱱᱩᱭ ᱦᱚᱲ ᱫᱚ ᱮᱱᱟᱱ ᱨᱮ ᱵᱟᱡᱟᱨ ᱮ ᱪᱟᱞᱟᱣ ᱠᱟᱱᱟ, ᱱᱤᱛ ᱦᱚᱸ ᱵᱟᱭ ᱨᱩᱣᱟᱹᱲ ᱞᱮᱱᱟ᱾ ᱥᱮ ᱯᱷᱟᱨᱱᱟ ᱛᱟᱠᱚ ᱚᱲᱟᱜ ᱨᱮ ᱵᱷᱚᱡᱚᱨ ᱵᱷᱚᱡᱚᱨᱚᱜ ᱠᱟᱱᱟ᱾ ᱦᱟᱯᱮ ᱥᱮᱧ ᱧᱮᱞ ᱞᱮᱜᱮ᱾ ᱮᱴᱟᱜ ᱜᱮ᱾ ᱱᱮᱥᱟᱜ ᱫᱟᱸᱥᱟᱭ ᱯᱚᱨᱚᱵᱽ ᱥᱮ ᱵᱟᱝ? ᱮᱴᱟᱜ ᱜᱮ ᱦᱩᱭ ᱠᱟᱱᱟ᱾ ᱫᱮᱥ ᱨᱮ ᱫᱤᱥᱚᱢ ᱨᱮ ᱱᱟᱭ ᱜᱮ ᱱᱟᱯᱟᱭ ᱛᱮᱜᱮ ᱞᱮ ᱫᱟᱬᱟ ᱠᱮᱫᱟ᱾ ᱟᱨ ᱢᱮᱲᱦᱮᱫ ᱛᱤ ᱢᱮᱲᱦᱮᱫ ᱡᱟᱸᱜᱟ ᱜᱮᱞᱮ ᱨᱩᱣᱟᱹᱲ ᱦᱮᱡ ᱮᱱᱟ᱾ ᱛᱚᱵᱮ ᱥᱮ ᱟᱹᱛᱩ ᱨᱮ ᱮᱱᱮᱡ ᱡᱚᱠᱷᱮᱡ ᱢᱟ ᱢᱤᱫ ᱵᱟᱨ ᱢᱮᱱᱟᱜ ᱠᱚᱣᱟ, ᱟᱫᱚ ᱟᱠᱚᱣᱟᱜ ᱜᱚᱨᱚᱵᱽ ᱠᱚ ᱥᱚᱫᱚᱨ ᱵᱟᱲᱟᱭᱟ, ᱵᱩᱡᱷᱟᱹᱣ ᱥᱮ᱾ ᱟᱫᱚ ᱚᱱᱠᱟᱱ ᱜᱚᱨᱚᱵᱽ ᱫᱚ ᱵᱷᱟᱹᱭ, ᱦᱟᱱᱟ ᱪᱩᱞᱦᱟᱹ ᱡᱷᱟᱨᱟᱠ ᱨᱮ ᱟᱠᱟ ᱠᱮᱫᱟ ᱯᱮ ᱥᱮ? ᱟᱯᱮ ᱯᱮ ᱪᱟᱹᱠᱨᱤᱭᱟ, ᱟᱯᱮ ᱯᱮ ᱱᱩᱠᱨᱤᱭᱟ, ᱱᱟᱯᱟᱭ ᱠᱟᱛᱷᱟ ᱠᱟᱱᱟ᱾ ᱚᱱᱠᱟᱱ ᱜᱚᱨᱚᱵᱽ ᱫᱚ ᱟᱞᱮ ᱫᱚ ᱟᱞᱚ ᱯᱮ ᱫᱮᱠᱷᱟᱣ ᱟᱞᱮ, ᱵᱩᱡᱷᱟᱹᱣ ᱥᱮ᱾ ᱱᱤᱛᱚᱜ ᱦᱟᱹᱛᱤ ᱞᱮᱠᱟᱱ ᱥᱚᱨᱦᱟᱭ ᱫᱟᱨᱟᱭ ᱠᱟᱱᱟ, ᱦᱟᱯᱮ ᱥᱮ ᱠᱟᱹᱴᱤᱡ ᱥᱚᱨᱦᱟᱭ ᱨᱮᱞᱟᱣ ᱜᱚᱫ ᱠᱟᱜ ᱜᱮ, ᱟᱨ ᱵᱟᱝᱠᱷᱟᱱ ᱱᱚᱣᱟ ᱵᱩᱞ ᱢᱚᱪᱟ ᱚᱠᱟ ᱪᱚ ᱯᱷᱚᱥᱚᱝ ᱜᱚᱫᱚᱜᱼᱟ, ᱵᱩᱡᱷᱟᱹᱣ ᱥᱮ᱾ ᱚᱢᱮ ᱦᱤᱱᱫᱤ ᱫᱚ ᱥᱟᱹᱨᱤ ᱥᱚᱨᱦᱟᱭ ᱮ, ᱰᱚᱢᱟᱱᱫᱟ, ᱟᱹᱰᱤ ᱡᱳᱨᱮᱢ ᱟᱸᱫᱳᱲ ᱟᱠᱟᱫ ᱫᱚ᱾ ᱟᱨ ᱟᱞᱚᱢ ᱞᱟᱹᱭᱟ᱾ ᱦᱟᱹᱛᱤ ᱞᱮᱠᱟᱱ ᱥᱚᱨᱦᱟᱭ ᱫᱟᱨᱟᱭ ᱠᱟᱱᱟ ᱥᱮ ᱵᱟᱝ? ᱟᱫᱚ ᱚᱱᱟᱛᱮ ᱠᱟᱹᱴᱤᱡ ᱨᱮᱞᱟᱣ ᱜᱚᱫ ᱛᱟᱦᱮᱱ, ᱵᱩᱡᱷᱟᱹᱣ ᱥᱮ᱾ ᱟᱫᱚ ᱰᱚᱢᱟᱱᱫᱟ, ᱥᱟᱢᱟᱱ ᱵᱟᱹᱵᱩ ᱫᱚ ᱵᱟᱹᱧ ᱧᱮᱧᱟᱢᱮ ᱠᱟᱱ ᱫᱚ, ᱚᱠᱟ ᱥᱮᱫ ᱮ ᱪᱟᱞᱟᱣ ᱠᱟᱱᱟ? ᱩᱱᱤ ᱫᱚ ᱚᱠᱟ ᱥᱮᱫ ᱠᱷᱮᱞᱳᱰ ᱮ ᱥᱮᱱ ᱟᱠᱟᱱᱟ᱾ ᱟᱨ ᱩᱱᱤ ᱵᱟᱹᱵᱩ ᱥᱮ ᱥᱮ, ᱚᱲᱟᱜ ᱨᱮᱜᱮ ᱵᱟᱭ ᱛᱟᱦᱮᱸ ᱛᱷᱤᱨᱚᱜᱼᱟ, ᱵᱩᱡᱷᱟᱹᱣ ᱥᱮ᱾ ᱟᱫᱚ ᱰᱚᱢᱟᱱ ᱫᱟ, ᱥᱟᱢᱟᱱᱚᱢ ᱵᱟᱹᱵᱩ ᱫᱚ ᱛᱟᱦᱞᱮᱢ ᱯᱟᱲᱦᱟᱣ ᱦᱚᱪᱚᱭᱮ ᱠᱟᱱᱟ ᱥᱮ ᱵᱟᱝᱟ? ᱦᱮᱸ, ᱯᱟᱲᱦᱟᱣ ᱜᱮ᱾ ᱯᱟᱲᱦᱟᱣ ᱦᱚᱪᱚᱭᱮ ᱠᱟᱹᱱᱟᱹᱧ᱾ ᱩᱱᱤ ᱫᱚ ᱦᱟᱱᱟ ᱡᱚᱡᱚᱰᱤ ᱮᱛᱚᱦᱚᱵ ᱟᱥᱲᱟ ᱨᱤᱧ ᱵᱷᱚᱨᱛᱤ ᱠᱟᱫᱮᱭᱟ᱾ ᱢᱮᱱᱫᱚ ᱥᱟᱱᱛᱟᱞᱤ ᱢᱤᱰᱤᱭᱟᱢ ᱛᱮ᱾ ᱵᱟᱦ, ᱵᱟᱦ, ᱰᱚᱢᱟᱱ ᱫᱟ᱾ ᱟᱹᱰᱤ ᱱᱟᱯᱟᱭᱮᱢ ᱠᱟᱹᱢᱤ ᱠᱮᱫᱟ᱾ ᱟᱢ ᱞᱮᱠᱟ ᱟᱨᱦᱚᱸ ᱛᱤᱱᱟᱹᱜ ᱠᱷᱮᱨᱣᱟᱞ ᱠᱚ ᱫᱤᱥᱟᱹ ᱟᱹᱪᱩᱨ ᱫᱟᱲᱮᱭᱟᱜ ᱠᱟᱱᱟ, ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭᱟ᱾ ᱟᱢ ᱱᱚᱣᱟ ᱠᱟᱛᱷᱟᱢ ᱞᱟᱹᱭᱟᱫ ᱞᱤᱧᱟᱹ, ᱛᱮᱦᱮᱧ ᱟᱹᱰᱤ ᱜᱚᱨᱚᱵᱽ ᱞᱤᱧ ᱟᱴᱠᱟᱨ ᱠᱮᱫᱟ᱾ ᱟᱢ ᱞᱮᱠᱟ ᱡᱩᱫᱤ ᱟᱨᱦᱚᱸ ᱠᱷᱮᱨᱣᱟᱞ ᱠᱚ ᱫᱤᱥᱟᱹ ᱟᱹᱪᱩᱨ ᱛᱟᱵᱚᱱᱟ, ᱮᱱᱠᱷᱟᱱ ᱟᱵᱚᱣᱟᱜ ᱠᱩᱠᱢᱩ ᱫᱚ ᱞᱟᱯᱷᱟᱝ ᱥᱮᱨᱢᱟ ᱥᱮᱱ ᱜᱮ ᱞᱟᱦᱟ ᱪᱟᱞᱟᱜᱼᱟ᱾ ᱟᱫᱚ ᱰᱚᱢᱟᱱ ᱫᱟ, ᱱᱚᱜᱼᱚ ᱱᱚᱝᱠᱟ ᱦᱟᱺᱰᱤ ᱯᱟᱹᱣᱨᱟᱹ ᱧᱩ ᱫᱚ ᱛᱤᱥ ᱠᱷᱚᱱᱮᱢ ᱮᱛᱚᱦᱚᱵ ᱟᱠᱟᱫᱟ? ᱥᱟᱜᱮᱱ ᱵᱩᱠᱩᱞ, ᱪᱮᱫ ᱤᱧ ᱞᱟᱹᱭᱟ? ᱟᱹᱰᱤ ᱫᱩᱠ ᱨᱮᱱᱟᱜ ᱠᱟᱛᱷᱟ ᱠᱟᱱᱟ ᱭᱟ᱾ ᱟᱢ ᱴᱷᱮᱱ ᱡᱩᱫᱤ ᱛᱟᱦᱮᱸ ᱠᱚᱜᱼᱟᱭ ᱥᱮ ᱵᱟᱝ, ᱫᱩᱲᱩᱵ ᱛᱤᱸᱜᱩ ᱛᱮ ᱢᱮᱛᱟ ᱢᱮ ᱠᱮᱜᱮᱭᱟ᱾ ᱢᱮᱱᱠᱷᱟᱱ ᱟᱢᱤᱡ ᱦᱤᱞᱤ ᱡᱟᱦᱟᱸ ᱦᱤᱞᱳᱜ ᱠᱷᱚᱱ ᱱᱚᱣᱟ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱵᱤᱫᱟᱹᱭ ᱦᱟᱛᱟᱣ ᱠᱮᱫᱟ ᱥᱮ ᱵᱟᱝ, ᱤᱱᱟᱹ ᱦᱤᱞᱳᱜ ᱠᱷᱚᱱᱟᱜ ᱤᱧᱟᱹᱜ ᱚᱱᱛᱚᱨ ᱡᱤᱣᱤ ᱵᱷᱟᱸᱰᱟᱣ ᱵᱷᱟᱸᱰᱟᱣ ᱠᱟᱱᱟ ᱭᱟ᱾ ᱩᱭᱦᱟᱹᱨ ᱦᱤᱡᱩᱜ ᱠᱟᱱᱟ, ᱱᱮ ᱱᱩᱱᱤ ᱠᱷᱟᱴᱚ ᱪᱤᱠᱟᱹᱛᱤᱧ ᱦᱟᱨᱟ ᱵᱩᱨᱩᱭᱟ, ᱪᱤᱠᱟᱹᱛᱤᱧ ᱦᱟᱨᱟ ᱵᱩᱨᱩᱭᱟ? ᱰᱚᱢᱟᱱ ᱫᱟ, ᱟᱞᱚᱢ ᱨᱟᱜᱟ, ᱰᱚᱢᱟᱱ ᱫᱟ, ᱟᱞᱚᱢ ᱨᱟᱜᱟ᱾ ᱟᱢᱟᱜ ᱢᱮᱫ ᱠᱷᱚᱡ ᱢᱮᱫ ᱫᱟᱜ ᱡᱚᱫ ᱯᱷᱟᱨᱪᱟᱭ ᱢᱮ, ᱠᱚᱭᱚᱜ ᱢᱟᱨᱥᱟᱞ ᱢᱮ᱾ ᱛᱮᱦᱮᱧ ᱟᱹᱞᱤᱧ ᱞᱤᱧ ᱵᱩᱡᱷᱟᱹᱣ ᱛᱤᱭᱳᱜ ᱠᱮᱜᱼᱟ ᱟᱢᱟᱜ ᱵᱚᱦᱚᱜ ᱦᱟᱛᱟᱝ ᱛᱤᱱᱟᱹᱜ ᱞᱟᱥᱮᱨᱟ ᱢᱮᱱᱛᱮ᱾ ᱚᱱᱟᱛᱮ ᱛᱮᱦᱮᱧ ᱥᱟᱢᱟᱱᱚᱢ ᱵᱟᱹᱵᱩ ᱟᱹᱰᱤ ᱱᱟᱯᱟᱭ ᱰᱟᱦᱟᱨ ᱛᱮᱢ ᱪᱟᱪᱚ ᱟᱠᱟᱫᱮᱭᱟ᱾ ᱟᱹᱞᱤᱧ ᱫᱚ ᱱᱚᱝᱠᱟ ᱜᱮ ᱟᱵᱚ ᱟᱹᱫᱤᱢ ᱠᱷᱮᱨᱣᱟᱞ ᱪᱤᱠᱟᱹ ᱛᱮᱠᱚ ᱮᱵᱷᱮᱱᱚᱜᱼᱟ, ᱚᱱᱟ ᱜᱮᱞᱤᱧ ᱠᱩᱨᱩᱢᱩᱴᱩᱭᱮᱫᱼᱟ᱾ ᱦᱟᱦᱟᱲᱟᱜ ᱜᱮ ᱟᱢᱟᱜ ᱥᱤᱨᱡᱚᱱᱤᱭᱟᱹ, ᱦᱟᱦᱟᱲᱟᱜ ᱜᱮ ᱟᱢᱟᱜ ᱮᱱᱮᱢ᱾ ᱱᱚᱣᱟ ᱫᱷᱟᱹᱨᱛᱤ ᱯᱩᱨᱤ ᱨᱮ ᱚᱠᱚᱭ ᱛᱤᱨᱮ ᱚᱠᱟ ᱞᱮᱠᱟ ᱠᱟᱛᱮ ᱡᱚ ᱵᱤᱞᱤ ᱦᱚᱪᱚᱭᱟ, ᱚᱱᱟ ᱫᱚ ᱟᱠᱚ ᱪᱮᱛᱟᱱ ᱨᱮᱜᱮ᱾ ᱟᱫᱚ ᱰᱚᱢᱟᱱ ᱫᱟ, ᱱᱚᱝᱠᱟ ᱦᱟᱺᱰᱤ ᱯᱟᱹᱣᱨᱟᱹ ᱫᱚ ᱟᱞᱚᱢ ᱧᱩᱭᱟ᱾ ᱟᱢᱟᱜ ᱦᱚᱲᱢᱚ ᱡᱤᱣᱤ ᱰᱷᱤᱞᱟᱹᱣ ᱪᱟᱵᱟᱜ ᱠᱟᱱ ᱛᱟᱢᱟ᱾ ᱟᱢᱟᱜ ᱦᱚᱲᱢᱚ ᱡᱤᱣᱤ ᱦᱚᱸ ᱡᱚᱛᱚᱱ ᱛᱟᱢ᱾ ᱱᱚᱝᱠᱟ ᱦᱟᱺᱰᱤ ᱯᱟᱹᱣᱨᱟᱹᱢ ᱧᱩ ᱞᱮᱠᱷᱟᱱ ᱟᱢᱟᱜ ᱦᱚᱲᱢᱚ ᱡᱤᱣᱤ ᱚᱠᱚᱭ ᱟᱫᱚ ᱡᱚᱛᱚᱱ ᱡᱚᱜᱟᱣ ᱛᱟᱢᱟ? ᱮ ᱥᱟᱜᱮᱱ ᱵᱚᱠᱚᱧ, ᱤᱧ ᱦᱟᱺᱰᱤ ᱯᱟᱹᱣᱨᱟᱹ ᱧᱩ ᱢᱟᱱᱟᱧ ᱠᱟᱱᱟ, ᱵᱟᱛᱟᱣᱟᱹᱧ᱾ ᱢᱮᱱᱠᱷᱟᱱ ᱟᱵᱚᱣᱟᱜ ᱢᱟ ᱦᱟᱺᱰᱤ ᱯᱟᱹᱣᱨᱟᱹ ᱵᱮᱜᱚᱨ ᱟᱵᱚᱣᱟᱜ ᱥᱟᱶᱛᱟ ᱫᱚ ᱵᱟᱭ ᱢᱟᱲᱟᱝᱚᱜᱼᱟ᱾ ᱢᱮᱱᱫᱚ ᱡᱟᱱᱟᱢ ᱨᱮ, ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱨᱮ, ᱵᱚᱸᱜᱟ ᱨᱮ, ᱵᱩᱨᱩ ᱨᱮ ᱦᱟᱺᱰᱤ ᱯᱟᱹᱣᱨᱟᱹ ᱨᱮᱱᱟᱜ ᱜᱮ ᱪᱚᱞ᱾ ᱚᱱᱟᱛᱮ ᱦᱟᱺᱰᱤ ᱯᱟᱹᱣᱨᱟᱹ ᱫᱚ ᱞᱟᱜᱟᱜ ᱠᱟᱱ ᱜᱮᱭᱟ᱾ ᱛᱚᱵᱮ ᱟᱵᱮᱱ ᱴᱷᱮᱱ ᱠᱩᱠᱞᱤᱧ ᱫᱚᱦᱚᱭᱟ, ᱛᱟᱦᱞᱮ ᱪᱮᱫ ᱟᱵᱚ ᱫᱚ ᱦᱟᱺᱰᱤ ᱯᱟᱹᱣᱨᱟᱹ ᱫᱚ ᱟᱫᱚ ᱵᱟᱵᱚᱱ ᱫᱚᱦᱚᱭ ᱛᱮ? ᱫᱚᱦᱚᱭᱟᱵᱚᱱ ᱰᱚᱢᱟᱱ ᱫᱟ, ᱫᱚᱦᱚᱭᱟᱵᱚᱱ᱾ ᱢᱮᱱᱫᱚ ᱵᱟᱦᱟ ᱨᱮ, ᱥᱚᱦᱨᱟᱭ ᱨᱮ, ᱵᱚᱸᱜᱟ ᱨᱮ, ᱵᱩᱨᱩ ᱨᱮ ᱞᱟᱜᱟᱫ ᱟᱨ ᱵᱚᱸᱜᱟ ᱥᱟᱨᱮᱡ ᱜᱮᱵᱚᱱ ᱧᱩᱭᱟ, ᱢᱮᱱᱠᱷᱟᱱ ᱠᱤᱨᱤᱧ ᱟᱹᱠᱷᱨᱤᱧ ᱞᱟᱹᱜᱤᱫ ᱫᱚ ᱵᱟᱝᱟ᱾ ᱚᱱᱟᱛᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱟ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭᱟ, ᱟᱹᱛᱷᱟᱹᱲᱤᱭᱟᱹ ᱧᱩ ᱫᱚ ᱵᱟᱝ ᱜᱮ ᱵᱩᱜᱤᱭᱟ᱾ ᱦᱚᱲᱢᱚ ᱡᱤᱣᱤ ᱨᱮ ᱵᱤᱥ ᱞᱮᱠᱟᱭ ᱠᱟᱹᱢᱤᱭᱟ, ᱪᱚᱠᱷᱟ ᱡᱟᱹᱱᱤ ᱨᱟᱱ ᱞᱮᱠᱟ ᱧᱩ ᱜᱮᱵᱚᱱ ᱧᱩᱭᱟ᱾ ᱳ, ᱵᱩᱡᱷᱟᱹᱣ ᱛᱤᱭᱳᱜ ᱠᱤᱫᱟᱹᱧ ᱟᱵᱮᱱᱟᱜ ᱢᱩᱬᱩᱫ ᱠᱟᱛᱷᱟ᱾ ᱢᱮᱱᱫᱚ ᱱᱚᱣᱟ ᱠᱟᱛᱷᱟ ᱜᱮ ᱫᱤᱥᱚᱢ ᱫᱤᱥᱚᱢ ᱵᱮᱱ ᱯᱟᱥᱱᱟᱣ ᱮᱫᱟ᱾ ᱟᱹᱰᱤ ᱱᱟᱯᱟᱭ᱾ ᱱᱩᱱᱟᱹᱜ ᱜᱟᱱ ᱫᱤᱥ ᱦᱩᱫᱤᱥ ᱡᱚᱠᱷᱚᱱ ᱵᱮᱱ ᱪᱟᱞ ᱟᱹᱫᱤᱧᱟ, ᱛᱟᱦᱞᱮ ᱠᱷᱟᱱ ᱦᱟᱺᱰᱤ ᱯᱟᱹᱣᱨᱟᱹ ᱫᱚᱧ ᱵᱟᱹᱜᱤ ᱥᱟᱹᱨᱤᱭᱟ᱾ ᱟᱨ ᱠᱷᱮᱛ ᱵᱟᱹᱫᱽ ᱤᱧ ᱠᱟᱹᱢᱤᱭᱟ, ᱠᱟᱹᱢᱤ ᱠᱟᱹᱥᱱᱤ ᱠᱟᱛᱮᱧ ᱟᱹᱥᱩᱞᱚᱜᱼᱟ᱾ ᱟᱨ ᱥᱟᱱᱟᱢ ᱠᱚᱧ ᱱᱮᱦᱚᱨᱚᱜ ᱠᱟᱱᱟ, ᱟᱯᱮ ᱦᱚᱸ ᱤᱧ ᱞᱮᱠᱟ ᱫᱚ ᱦᱟᱺᱰᱤ ᱯᱟᱹᱣᱨᱟᱹ ᱟᱞᱚ ᱯᱮ ᱧᱩᱭᱟ᱾ ᱦᱟᱺᱰᱤ ᱯᱟᱹᱣᱨᱟᱹ ᱯᱮ ᱧᱩ ᱞᱮᱠᱷᱟᱱ ᱦᱚᱲᱢᱚ ᱡᱤᱣᱤ ᱱᱟᱥᱟᱜᱼᱟ, ᱚᱲᱟᱜ ᱥᱚᱝᱥᱟᱨ ᱨᱟᱹᱯᱩᱫ ᱪᱷᱤᱝ ᱪᱷᱟᱹᱛᱩᱨᱚᱜᱼᱟ᱾ ᱛᱚᱵᱮ ᱥᱟᱜᱮᱱ ᱵᱚᱠᱚᱧ, ᱤᱧ ᱦᱚᱸ ᱢᱤᱫᱴᱟᱝ ᱱᱮᱦᱚᱨ ᱫᱚᱦᱚᱭ ᱯᱮ᱾ ᱤᱧ ᱡᱩᱫᱤ ᱡᱟᱦᱟᱸ ᱛᱤᱥᱤᱧ ᱫᱟᱜ ᱫᱩᱨᱩᱡ ᱞᱮᱱᱠᱷᱟᱱ, ᱤᱧᱤᱡ ᱥᱟᱢᱟᱱᱚᱢ ᱵᱮᱴᱟ ᱫᱚᱵᱮᱱ ᱧᱮᱞ ᱥᱟᱢᱴᱟᱣᱮᱭᱟ, ᱤᱧᱤᱡ ᱥᱟᱱᱟᱢ ᱵᱮᱴᱟ ᱫᱚᱵᱮᱱ ᱧᱮᱞ ᱥᱟᱢᱴᱟᱣᱮᱭᱟ᱾ ᱵᱟᱝᱠᱷᱟᱱ ᱮ ᱱᱟᱪᱟᱨ ᱩᱛᱟᱹᱨᱟᱭᱟ, ᱵᱟᱝᱠᱷᱟᱱ ᱮ ᱱᱟᱪᱟᱨ᱾ ᱰᱚᱢᱟᱱ ᱫᱟ, ᱰᱚᱢᱟᱱ ᱫᱟ, ᱢᱚᱱᱮ ᱟᱞᱚᱢ ᱠᱟᱹᱦᱤᱥ ᱛᱟᱢᱟ᱾ ᱟᱹᱞᱤᱧ ᱦᱚᱸ ᱡᱩᱫᱤ ᱵᱟᱧᱪᱟᱣ ᱞᱤᱧ ᱛᱟᱦᱮᱱᱟ, ᱮᱱᱠᱷᱟᱱ ᱥᱟᱢᱟᱱᱚᱢ ᱵᱟᱹᱵᱩ ᱫᱚᱞᱤᱧ ᱧᱮᱞᱮ ᱜᱮᱭᱟ᱾ ᱮ ᱰᱚᱢᱟᱱ ᱫᱟ, ᱢᱟ ᱛᱟᱦᱞᱮ, ᱟᱫᱚ ᱱᱚᱝᱠᱟ ᱦᱟᱺᱰᱤ ᱯᱟᱹᱣᱨᱟᱹ ᱟᱞᱚᱢ ᱧᱩᱭᱟ, ᱟᱢᱟᱜ ᱠᱟᱹᱢᱤ ᱠᱟᱡᱽ ᱠᱚ ᱧᱮᱞ ᱢᱮ, ᱦᱳᱭ ᱥᱮ? ᱟᱨ ᱟᱹᱞᱤᱧᱟᱜ ᱦᱚᱸ, ᱟᱹᱞᱤᱧᱟᱜ ᱠᱟᱹᱢᱤ ᱠᱟᱡᱽ ᱢᱮᱱᱟᱜ ᱛᱟᱹᱞᱤᱧᱟ, ᱟᱹᱞᱤᱧ ᱦᱚᱸ ᱧᱮᱞ ᱦᱩᱭᱩᱜ ᱛᱟᱹᱞᱤᱧᱟ᱾ ᱢᱟ ᱛᱚᱵᱮ, ᱦᱳᱭ ᱥᱮ? ᱦᱳᱭ᱾ ᱦᱳᱭ, ᱥᱟᱨᱡᱚᱢ ᱫᱟ᱾ ᱦᱳᱭ, ᱟᱵᱮᱱ ᱫᱚ ᱪᱟᱞᱟᱜ ᱵᱮᱱ᱾ ᱱᱚᱣᱟ ᱠᱟᱛᱷᱟ ᱜᱮ ᱫᱤᱥᱚᱢ ᱫᱤᱥᱚᱢ ᱯᱟᱥᱱᱟᱣ ᱵᱮᱱ, ᱫᱤᱥᱚᱢ ᱦᱚᱲ ᱮᱵᱷᱮᱱ ᱠᱚᱵᱮᱱ᱾ ᱥᱟᱹᱨᱤᱜᱮ, ᱥᱟᱨᱡᱚᱢ ᱵᱟᱹᱵᱩ ᱛᱟᱹᱠᱤᱱ ᱫᱚ ᱟᱹᱰᱤ ᱫᱟᱢᱟᱱ ᱠᱟᱛᱷᱟ ᱠᱤᱱ ᱢᱮᱛᱟᱫᱤᱧᱟᱹ᱾ ᱥᱟᱹᱨᱤᱜᱮ ᱦᱟᱺᱰᱤ ᱯᱟᱹᱣᱨᱟᱹ ᱧᱩ ᱞᱮᱠᱷᱟᱱ ᱦᱚᱲᱢᱚ ᱡᱤᱣᱤ ᱱᱟᱥᱟᱜᱼᱟ, ᱟᱡᱟᱨ ᱵᱮᱢᱟᱨ ᱡᱚᱴᱟᱜᱼᱟ᱾ ᱩᱱ ᱫᱚ ᱪᱮᱫ ᱮᱢ ᱪᱤᱠᱟᱹᱭᱟ? ᱡᱟᱠ, ᱚᱱᱟ ᱠᱚᱫᱚ ᱡᱟᱦᱟᱸᱭᱮᱱ ᱜᱮ, ᱤᱧ ᱦᱚᱸ ᱤᱧᱟᱹᱜ ᱠᱟᱹᱢᱤ ᱠᱟᱹᱥᱱᱤ ᱠᱚᱧ ᱧᱮᱞ ᱞᱮᱜᱮ, ᱤᱧ ᱦᱚᱸ ᱤᱧᱟᱹᱜ ᱠᱟᱹᱢᱤ ᱠᱟᱹᱥᱱᱤ ᱠᱚᱧ ᱧᱮᱞ ᱞᱮᱜᱮ, ᱠᱟᱹᱢᱤ ᱠᱟᱹᱥᱱᱤ ᱠᱚᱧ ᱧᱮᱞ ᱞᱮᱜᱮ᱾ ᱦᱤᱞᱳᱜ ᱟᱜ ᱠᱟᱛᱷᱟ? ᱦᱟᱱᱮ ᱟᱞᱟᱝ ᱫᱩᱨᱜᱟᱹ ᱯᱩᱡᱟᱹ ᱧᱮᱞ ᱞᱟᱝ ᱪᱟᱞᱟᱣ ᱞᱮᱱᱟ, ᱚᱱᱟ ᱠᱟᱛᱷᱟ ᱜᱮ ᱱᱤᱛ ᱟᱹᱛᱩ ᱠᱩᱞᱦᱤ ᱰᱟᱦᱟᱨ ᱨᱮᱠᱚ ᱚᱠᱛᱟ ᱪᱚᱨᱪᱟᱭᱮᱫᱼᱟ᱾ ᱵᱟᱝᱢᱟ ᱟᱞᱟᱝ ᱫᱚ ᱥᱟᱶᱛᱟ ᱨᱮᱱᱟᱜ ᱮᱱᱮᱡ ᱥᱮᱨᱮᱧ ᱵᱟᱞᱟᱝ ᱠᱩᱥᱤᱭᱟᱜᱼᱟ ᱢᱮᱱᱛᱮ᱾ ᱳᱦ! ᱚᱱᱟ ᱛᱮᱫᱚ ᱪᱤᱠᱟᱹᱭᱮᱱ ᱛᱮ? ᱟᱞᱟᱝ ᱞᱟᱝ ᱪᱟᱞᱟᱣ ᱞᱮᱱᱠᱷᱟᱱ ᱫᱚ ᱚᱠᱚᱭᱟᱜ ᱫᱚ ᱪᱮᱫ ᱪᱟᱞᱟᱜ ᱠᱟᱱᱟ? ᱤᱧ ᱥᱟᱢᱟᱝ ᱨᱮ ᱡᱩᱫᱤ ᱠᱚ ᱢᱮᱱ ᱠᱮᱭᱟ ᱵᱟᱝ, ᱛᱩᱨᱩ ᱵᱟᱪᱷᱟᱧ ᱪᱮᱫ ᱞᱮᱠᱟ ᱠᱮᱠᱚᱣᱟ᱾ ᱱᱚᱝᱠᱟ ᱫᱚ ᱵᱷᱩᱞ ᱠᱟᱛᱮ ᱨᱮᱦᱚᱸ ᱟᱞᱚᱢ ᱠᱟᱹᱢᱤᱭᱟ᱾ ᱵᱟᱝᱠᱷᱟᱱ ᱟᱹᱛᱩ ᱦᱚᱲ ᱛᱩᱞᱩᱡ ᱡᱩᱫᱤ ᱱᱚᱝᱠᱟᱢ ᱠᱟᱹᱣᱡᱟᱹ ᱠᱷᱟᱹᱯᱟᱹᱨᱤᱜᱼᱟ, ᱛᱟᱦᱞᱮ ᱚᱠᱚᱭ ᱛᱩᱞᱩᱡ ᱞᱟᱝ ᱛᱟᱦᱮᱱᱟ? ᱵᱚᱛᱚᱨ ᱜᱮᱛᱟᱢ ᱫᱚᱢᱮ᱾ ᱢᱟᱹᱱ ᱯᱷᱟᱴᱚᱜ ᱞᱮᱠᱟᱢ ᱟᱹᱭᱠᱟᱹᱣ ᱮᱫᱟ᱾ ᱟᱹᱛᱩ ᱦᱚᱲ ᱡᱩᱫᱤ ᱛᱩᱞᱩᱡ ᱱᱚᱝᱠᱟᱢ ᱠᱟᱹᱭᱡᱟᱹ ᱠᱷᱟᱹᱯᱟᱹᱨᱤᱜᱼᱟ, ᱛᱟᱦᱞᱮ ᱠᱷᱟᱱ ᱚᱠᱚᱭ ᱛᱩᱞᱩᱡ ᱞᱟᱝ ᱛᱟᱦᱮᱱᱟ? ᱟᱨ ᱱᱚᱛᱮ ᱵᱟᱹᱵᱩ ᱦᱚᱸᱛᱚᱭ ᱦᱟᱨᱟ ᱡᱩᱣᱟᱹᱱ ᱮᱱᱟ᱾ ᱩᱱᱤ ᱦᱚᱸᱛᱚ ᱵᱟᱹᱦᱩ ᱠᱤᱢᱤᱱ ᱟᱹᱜᱩᱣᱟᱭ ᱦᱩᱭᱩᱜᱼᱟ᱾ ᱩᱱᱫᱚ ᱱᱩᱠᱩ ᱟᱹᱛᱩ ᱢᱩᱬᱩ ᱦᱚᱲ ᱜᱮᱛᱚ ᱱᱚᱣᱟ ᱥᱟᱹᱜᱩᱱ ᱵᱟᱯᱞᱟ ᱫᱚᱠᱚ ᱧᱮᱞ ᱯᱟᱨᱚᱢᱟ᱾ ᱳᱦ! ᱚᱱᱟᱢ ᱵᱷᱟᱹᱵᱤᱛ ᱠᱟᱱᱟ? ᱡᱟᱦᱟᱱ ᱢᱚᱱᱫᱤᱨ ᱟᱨ ᱵᱟᱝᱠᱷᱟᱱ ᱠᱳᱨᱴ ᱨᱮᱞᱟᱝ ᱵᱟᱯᱞᱟᱭᱟ᱾ ᱚᱱᱟ ᱛᱮᱫᱚ ᱪᱮᱫ ᱪᱤᱠᱟᱹᱜᱼᱟ? ᱛᱤ! ᱟᱢ ᱫᱚ ᱟᱹᱰᱤᱢ ᱵᱟᱹᱲᱛᱤ ᱜᱚᱫ ᱠᱟᱫᱟ ᱩᱭᱦᱟᱹᱨ ᱛᱮ᱾ ᱚᱠᱚᱭ ᱱᱚᱝᱠᱟᱱ ᱫᱤᱥ ᱦᱩᱫᱤᱥᱮ ᱮᱢ ᱠᱟᱫ ᱢᱮᱛᱮ ᱛᱮᱦᱮᱧ ᱱᱚᱝᱠᱟᱱ ᱠᱟᱛᱷᱟᱢ ᱞᱟᱹᱭ ᱫᱟ? ᱟᱢ ᱟᱢᱛᱮ ᱞᱟᱹᱭ ᱢᱮ, ᱛᱮᱦᱮᱧ ᱫᱚ ᱵᱟᱠᱷᱟᱡ ᱫᱚ ᱵᱟᱹᱧ ᱟᱲᱟᱜᱚᱜ ᱠᱟᱢᱟ᱾ ᱞᱟᱹᱭ ᱢᱮ, ᱚᱠᱚᱭ ᱱᱚᱝᱠᱟᱱ ᱫᱤᱥ ᱦᱩᱫᱤᱥᱮ ᱮᱢ ᱟᱠᱟᱫ ᱢᱮᱭᱟ? ᱵᱟᱹᱵᱩ ᱟᱡ ᱵᱟᱵᱟ! ᱤᱧ ᱦᱚᱸ ᱤᱧ ᱛᱮᱫᱚ ᱵᱟᱹᱧ ᱦᱮᱡ ᱟᱠᱟᱱᱟ᱾ ᱵᱟᱯᱞᱟ ᱟᱹᱜᱩ ᱠᱟᱹᱫᱤᱧ ᱛᱮᱜᱮ ᱛᱮᱦᱮᱧ ᱱᱚᱣᱟ ᱵᱟᱠᱷᱳᱞ ᱨᱮ, ᱵᱩᱡᱷᱟᱹᱣ? ᱛᱚᱵᱮ ᱛᱮᱦᱮᱧ ᱪᱤᱠᱟᱹᱛᱮᱢ ᱞᱟᱹᱭ ᱫᱟᱲᱮᱭᱟᱜ ᱠᱟᱱᱟ ᱟᱞᱟᱝ ᱨᱮᱱ ᱵᱟᱹᱵᱩ ᱫᱚ ᱠᱳᱨᱴ ᱵᱟᱝᱠᱷᱟᱱ ᱢᱚᱱᱫᱤᱨ ᱞᱟᱝ ᱵᱟᱯᱞᱟᱭᱟ ᱛᱮ? ᱟᱢ ᱟᱢᱛᱮ ᱞᱟᱹᱭ ᱢᱮ, ᱚᱠᱚᱭᱟᱜ ᱫᱤᱥᱟᱹ ᱩᱫᱩᱜ ᱛᱮ ᱛᱮᱦᱮᱧ ᱱᱚᱝᱠᱟᱱ ᱠᱟᱛᱷᱟᱢ ᱞᱟᱹᱭ ᱫᱟ? ᱞᱟᱹᱭ ᱢᱮ, ᱟᱨ ᱵᱟᱝᱠᱷᱟᱱ ᱫᱚ ᱛᱮᱦᱮᱧ ᱫᱚ ᱵᱟᱹᱧ ᱟᱲᱟᱜ ᱢᱮᱭᱟ᱾ ᱫᱟᱞ ᱫᱟᱞ ᱛᱮ ᱫᱮᱭᱟ ᱦᱟᱨᱛᱟᱧ ᱩᱨ ᱛᱟᱢᱟ᱾ ᱞᱟᱹᱭ ᱢᱮ, ᱚᱠᱚᱭᱟᱜ ᱫᱤᱥᱟᱹ ᱩᱫᱩᱜ ᱛᱮ ᱛᱮᱦᱮᱧ ᱱᱚᱝᱠᱟᱱ ᱠᱟᱛᱷᱟᱢ ᱨᱚᱲ ᱮᱫᱟ? ᱞᱟᱹᱭ ᱢᱮ᱾ ᱦᱟᱹᱱᱤ ᱥᱟᱨᱡᱚᱢ ᱴᱚᱞᱟ ᱧᱮᱛᱟᱞ ᱛᱩᱯᱩᱱ ᱮᱜᱟᱨ ᱨᱮ ᱢᱤᱫ ᱫᱤᱱ ᱨᱚᱯᱚᱲ ᱠᱟᱱ ᱛᱟᱦᱮᱸᱫ᱾ ᱵᱟᱝᱢᱟ ᱟᱹᱠᱤᱱ ᱵᱟᱹᱵᱩ ᱤᱝᱞᱤᱥ ᱢᱤᱰᱤᱭᱟᱢ ᱨᱮᱠᱤᱱ ᱯᱟᱲᱦᱟᱣ ᱦᱚᱪᱚᱭᱮ ᱠᱟᱱᱟ᱾ ᱟᱨ ᱟᱹᱠᱤᱱ ᱵᱟᱱᱟ ᱦᱚᱲᱟᱜ ᱠᱩᱠᱢᱩ ᱢᱮᱱᱟᱜᱼᱟ ᱡᱟᱠ ᱡᱚᱢᱚᱠ ᱠᱟᱛᱮ᱾ ᱪᱷᱤ, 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 ᱪᱷᱤ᱾ ᱩᱱᱤ ᱛᱩᱞᱩᱡ ᱩᱱᱟᱹᱜ ᱜᱟᱱ ᱠᱟᱛᱷᱟ ᱛᱚᱯᱚᱞ ᱢᱤᱫ ᱠᱟᱱ ᱛᱟᱢᱟ᱾ ᱵᱟᱰᱟᱭᱟᱢ, ᱩᱱᱤ ᱱᱚᱣᱟ ᱟᱹᱛᱩ ᱨᱮᱱ ᱚᱠᱚᱭ ᱦᱚᱸ ᱵᱟᱝ ᱠᱚ ᱠᱩᱥᱤᱭᱟᱭᱟ᱾ ᱟᱨ ᱩᱱᱤ ᱛᱩᱞᱩᱡ ᱱᱩᱱᱟᱹᱜ ᱜᱟᱱ ᱠᱟᱛᱷᱟ ᱛᱚᱯᱚᱞ ᱢᱤᱫ ᱠᱟᱱ ᱛᱟᱢᱟ᱾ ᱢᱮᱛᱟᱢ ᱠᱟᱹᱱᱟᱹᱧ ᱢᱟᱹᱱ ᱢᱟᱹᱱ ᱛᱮ ᱱᱚᱣᱟ ᱚᱲᱟᱜ ᱠᱷᱚᱱᱟᱜ ᱩᱰᱩᱠ ᱪᱟᱞᱟᱣ ᱦᱤᱡᱩᱜ ᱢᱮ᱾ ᱡᱟᱦᱟᱸ ᱥᱮᱫ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱩᱰᱩᱠ ᱪᱟᱞᱟᱣ ᱜᱚᱫᱚᱜ ᱢᱮ᱾ ᱮᱱᱦᱚᱸ ᱱᱚᱣᱟ ᱚᱲᱟᱜ ᱨᱮ ᱟᱞᱚᱧ ᱧᱮᱞ ᱧᱟᱢ ᱢᱮᱢᱟ᱾ ᱤᱧᱟᱹᱜ ᱪᱟᱹᱠᱨᱤ ᱴᱟᱠᱟ ᱜᱚᱨᱚᱵ ᱛᱮ ᱛᱮᱦᱮᱧ ᱟᱹᱛᱩ ᱛᱟᱞᱟ ᱨᱮ ᱜᱚᱞᱚᱵ ᱮᱢ ᱥᱮᱫᱚᱨ ᱫᱟ ᱵᱟᱝ? ᱢᱮᱛᱟᱢ ᱠᱟᱹᱱᱟᱹᱧ ᱩᱰᱩᱠ ᱪᱟᱞᱟᱣ ᱜᱚᱫᱚᱜ ᱢᱮ᱾ ᱱᱚᱣᱟ ᱚᱲᱟᱜ ᱠᱷᱚᱱ ᱩᱰᱩᱠ ᱪᱟᱞᱟᱣ ᱫᱚ ᱟᱞᱚᱢ ᱟᱹᱭᱠᱟᱹᱣ ᱮᱢᱚᱜ ᱨᱮᱱᱟᱜ ᱠᱳᱱᱳ ᱦᱚᱠ ᱟᱹᱭᱫᱟᱹᱨ ᱜᱮ ᱵᱟᱹᱱᱩᱜ ᱛᱟᱢᱟ᱾ ᱢᱮᱛᱟᱢ ᱠᱟᱹᱱᱟᱹᱧ, ᱱᱚᱣᱟ ᱚᱲᱟᱜ ᱠᱷᱚᱱᱟᱜ ᱩᱰᱩᱠ ᱪᱟᱞᱟᱣ ᱜᱚᱫᱚᱜ ᱢᱮ᱾ ᱡᱟᱦᱟᱸ ᱥᱮᱫ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱩᱰᱩᱠ ᱪᱟᱞᱟᱣ ᱜᱚᱫᱚᱜ ᱢᱮ᱾ ᱮᱱᱦᱚᱸ ᱱᱚᱣᱟ ᱚᱲᱟᱜ ᱫᱚ ᱟᱞᱚᱧ ᱧᱮᱞ ᱧᱟᱢ ᱢᱮᱢᱟ᱾ ᱢᱮᱱ ᱦᱚᱪᱚ ᱢᱮ᱾ ᱵᱩᱡᱷᱟᱹᱣ ᱛᱤᱭᱳᱜ ᱫᱟᱲᱮ ᱠᱟᱫᱟ ᱤᱧ ᱫᱚ ᱟᱢᱤᱧ ᱵᱟᱹᱲᱤᱡ ᱟᱠᱟᱫᱟ ᱢᱮᱱᱛᱮ᱾ ᱢᱮᱛᱟᱢ ᱠᱟᱹᱱᱟᱹᱧ, ᱩᱰᱩᱠ ᱪᱟᱞᱟᱣ ᱜᱚᱫᱚᱜ ᱢᱮ᱾ ᱱᱤᱛ ᱦᱚᱸ ᱱᱚᱣᱟ ᱢᱤᱫ ᱠᱷᱩᱱᱴᱤ ᱞᱮᱠᱟᱢ ᱛᱤᱸᱜᱩ ᱟᱠᱟᱱ ᱜᱮᱭᱟ᱾ ᱩᱰᱩᱠ ᱪᱟᱞᱟᱣ ᱜᱚᱫᱚᱜ ᱢᱮ᱾ ᱟᱨ ᱱᱚᱣᱟ ᱦᱚᱸᱧ ᱟᱸᱡᱚᱢ ᱟᱠᱟᱫᱟ, ᱟᱹᱛᱩ ᱨᱮ ᱵᱟᱦᱧᱟᱨ ᱦᱚᱦᱧᱟᱨ ᱚᱠᱚᱭ ᱦᱚᱸ ᱵᱟᱢ ᱢᱟᱱᱟᱣ ᱵᱟᱛᱟᱣ ᱠᱚᱣᱟ᱾ ᱚᱱᱟᱛᱤᱧ ᱢᱮᱛᱟᱢ ᱠᱟᱱᱟ, ᱩᱰᱩᱠ ᱪᱟᱞᱟᱣ ᱜᱚᱫᱚᱜ ᱢᱮ᱾ ᱤᱧᱟᱹᱜ ᱢᱟᱱ ᱥᱚᱱᱢᱟᱱ ᱥᱟᱱᱟᱢ ᱫᱷᱩᱲᱤ ᱨᱮᱢ ᱞᱩᱥᱩ ᱯᱩᱸᱰᱩ ᱪᱟᱵᱟ ᱠᱮᱫᱟ᱾ ᱢᱮᱛᱟᱢ ᱠᱟᱹᱱᱟᱹᱧ, ᱩᱰᱩᱠ ᱪᱟᱞᱟᱣ ᱜᱚᱫᱚᱜ ᱢᱮ᱾ ᱩᱰᱩᱠ ᱪᱟᱞᱟᱣ ᱜᱚᱫᱚᱜ ᱢᱮ᱾ ᱤᱧ ᱫᱚ ᱤᱧᱟᱹᱜ ᱵᱟᱹᱧ ᱵᱩᱡᱷᱟᱹᱣ ᱛᱤᱭᱳᱜ ᱫᱟᱲᱮ ᱠᱟᱫᱟ᱾ ᱤᱧ ᱫᱚ ᱟᱹᱰᱤ ᱵᱟᱹᱲᱤᱡ ᱠᱟᱱᱟ᱾ ᱤᱧ ᱫᱚ ᱪᱤᱠᱟᱹᱛᱮ ᱱᱚᱝᱠᱟᱱ ᱵᱟᱹᱲᱤᱡ ᱵᱟᱹᱧ ᱠᱟᱹᱢᱤᱭᱟ᱾ ᱥᱟᱱᱟᱢ ᱟᱹᱛᱩ ᱦᱚᱲ ᱴᱷᱮᱱ ᱱᱮᱦᱚᱨ ᱠᱟᱱᱟ, ᱤᱧ ᱞᱮᱠᱟ ᱵᱟᱹᱲᱤᱡ ᱫᱚ ᱟᱫᱚ ᱟᱞᱚᱯᱮ ᱠᱟᱹᱢᱤᱭᱟ᱾ ᱤᱧ ᱞᱮᱠᱟ ᱵᱟᱹᱲᱤᱡ ᱫᱚ ᱛᱤᱥ ᱦᱚᱸ ᱟᱞᱚᱯᱮ ᱠᱟᱹᱢᱤᱭᱟ᱾ ᱟᱢ ᱛᱮ ᱡᱚᱠᱷᱚᱱ ᱟᱢᱟᱜ ᱠᱟᱹᱭᱮᱢ ᱵᱩᱡᱽ ᱛᱤᱭᱳᱜ ᱫᱟᱲᱮᱭᱟᱫᱟ, ᱛᱟᱦᱞᱮ ᱤᱠᱟᱹ ᱫᱩᱧ ᱮᱢᱟᱢ ᱜᱮᱭᱟ᱾ ᱮᱱᱠᱷᱟᱱ ᱫᱤᱥᱚᱢ ᱨᱮᱱ, ᱟᱹᱛᱩ ᱨᱮᱱ ᱥᱟᱱᱟᱢ ᱯᱮᱲᱟ ᱯᱟᱹᱲᱦᱟᱹ ᱥᱟᱹᱜᱩᱱ ᱛᱤ ᱛᱮᱢ ᱟᱛᱟᱝ ᱫᱟᱨᱟᱢ ᱠᱚᱣᱟ᱾ ᱧᱮᱞᱟᱢ, ᱟᱵᱚ ᱥᱩᱞᱩᱠ ᱥᱟᱹᱜᱟᱹᱭ ᱜᱷᱟᱨᱚᱸᱡᱽ ᱟᱹᱰᱤ ᱱᱟᱯᱟᱭ ᱛᱮ ᱯᱟᱨᱚᱢ ᱪᱟᱞᱟᱜᱼᱟ᱾ ᱤᱥ, ᱵᱮᱲᱟ ᱠᱚ ᱟᱹᱰᱤ ᱜᱟᱱ ᱚᱠᱛᱚ ᱦᱩᱭᱮᱱᱟ᱾ ᱦᱟᱸᱰᱮ ᱥᱟᱨᱡᱚᱢ ᱟᱨ ᱥᱟᱜᱮᱱ ᱠᱤᱱ ᱛᱟᱺᱜᱤ ᱟᱠᱟᱫᱤᱧᱟ᱾ ᱢᱤᱫ ᱡᱟᱹᱨᱩᱲ ᱟᱨ ᱜᱟᱞᱢᱟᱨᱟᱣ ᱦᱮᱱᱟᱜ ᱟᱠᱟᱫᱼᱟ᱾ ᱢᱟ, ᱟᱢ ᱫᱚ ᱚᱲᱟᱜ ᱠᱚᱨᱮᱱᱟᱜ ᱠᱟᱹᱢᱤ ᱠᱚ ᱧᱮᱞ ᱵᱟᱲᱟᱭ ᱛᱟᱞᱟᱝ ᱢᱮ᱾ ᱤᱧ ᱫᱚ ᱵᱟᱡᱟᱨ ᱥᱮᱫ ᱤᱧ ᱪᱟᱞᱟᱣ ᱦᱮᱡ ᱞᱮᱱ ᱜᱮ, ᱦᱳᱭ ᱥᱮ? ᱦᱳᱭ, ᱪᱚᱞᱚ, ᱟᱢ ᱫᱚ ᱥᱟᱯᱲᱟᱜ ᱢᱮ᱾ ᱟᱪᱪᱷᱟ, ᱥᱟᱨᱡᱚᱢ ᱫᱟ, ᱵᱟᱲᱟᱭᱟᱢ, ᱥᱤᱨᱚᱱ ᱫᱟ ᱛᱟᱹᱠᱤᱱ ᱫᱚ ᱠᱟᱛᱷᱟᱭ ᱱᱮᱛᱟᱨ ᱫᱚᱢᱮ ᱠᱤᱱ ᱠᱷᱟᱹᱯᱟᱹᱨᱤᱜ ᱠᱟᱱᱟ᱾ ᱚᱠᱚᱭ ᱞᱟᱹᱭᱟᱫ ᱢᱮᱭᱟ ᱥᱟᱜᱮᱱ ᱵᱚᱭᱦᱟ ᱱᱚᱣᱟ ᱠᱟᱛᱷᱟ ᱫᱚ? ᱟᱦ, ᱥᱟᱨᱡᱚᱢ ᱫᱟ, ᱚᱠᱚᱭ ᱞᱟᱹᱭᱟ? ᱟᱵᱚ ᱦᱟᱱᱟ ᱪᱮᱛᱟᱱ ᱴᱚᱞᱟ ᱥᱮᱫ ᱨᱮᱱ ᱠᱚᱲᱟ ᱜᱤᱫᱽᱨᱟᱹ ᱠᱚᱜᱮ ᱠᱚ ᱢᱮᱱᱮᱜᱼᱟ, ᱵᱟᱝ ᱵᱟ ᱦᱟᱱᱟ ᱫᱩᱨᱜᱟᱹ ᱯᱩᱡᱟᱹ ᱨᱮᱭᱟᱜ ᱮᱛᱚᱦᱚᱵ ᱛᱟᱹᱠᱤᱱ᱾ ᱥᱤᱨᱚᱱ ᱫᱟᱭ ᱢᱮᱱᱮᱜᱼᱟ, ᱟᱢ ᱤᱧᱟᱹᱜ ᱢᱟᱹᱱᱮᱢ ᱠᱷᱟᱴᱚ ᱠᱮᱫ ᱛᱤᱧᱟᱹ᱾ ᱠᱩᱞᱦᱤ ᱰᱟᱦᱟᱨ ᱨᱮ ᱱᱚᱣᱟ ᱠᱚ ᱠᱟᱛᱷᱟ ᱜᱮᱠᱚ ᱚᱠᱛᱟ ᱪᱚᱨᱪᱟᱭᱮᱜᱼᱟ᱾ ᱟᱨ ᱟᱢ ᱢᱟ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ, ᱵᱚᱸᱜᱟ ᱵᱩᱨᱩ ᱵᱟᱢ ᱠᱩᱥᱤᱭᱟᱜᱼᱟ, ᱱᱚᱣᱟ ᱠᱚᱜᱮ ᱦᱤᱞᱤ ᱢᱮᱛᱟᱭ ᱠᱟᱱᱟ᱾ ᱥᱟᱜᱮᱱ ᱵᱚᱭᱦᱟ, ᱱᱚᱣᱟ ᱠᱚ ᱠᱟᱛᱷᱟ ᱢᱟᱛᱚ ᱟᱹᱰᱤ ᱢᱟᱲᱟᱝ ᱨᱮᱭᱟᱜ ᱢᱮᱱ ᱨᱮᱭᱟᱜ ᱛᱟᱦᱮᱸ ᱠᱟᱱ ᱛᱟᱭᱟ᱾ ᱟᱭᱤᱡ ᱵᱟᱹᱦᱩ ᱟᱡ ᱵᱟᱭ ᱵᱩᱡᱷᱟᱹᱣ ᱫᱟᱲᱮᱭᱟᱭ ᱠᱟᱱᱟ, ᱚᱱᱟ ᱫᱚ ᱟᱭᱟᱜ ᱦᱚᱸ ᱵᱷᱩᱞ ᱠᱟᱱᱟ᱾ ᱟᱡ ᱚᱱᱠᱟ ᱞᱮᱠᱟ ᱠᱟᱛᱮ ᱵᱟᱭ ᱵᱩᱡᱷᱟᱹᱣ ᱫᱟᱲᱮ ᱠᱟᱫᱮᱭᱟ᱾ ᱦᱳᱭ ᱥᱟᱨᱡᱚᱢ ᱫᱟ, ᱪᱤᱠᱟᱹ ᱞᱮᱠᱟ ᱠᱟᱛᱮ ᱥᱤᱨᱚᱱ ᱫᱟ ᱫᱚᱭ ᱵᱩᱡᱷᱟᱹᱣᱟ? ᱥᱤᱨᱚᱱ ᱫᱟᱣᱟᱜ ᱱᱟᱹᱭᱦᱟᱹᱨ ᱨᱮᱦᱚᱸ ᱵᱟᱝ ᱵᱟ ᱟᱹᱰᱤ ᱠᱚ ᱠᱤᱥᱟᱹᱬᱟ᱾ ᱚᱸᱰᱮ ᱦᱚᱸ ᱫᱤᱠᱩ ᱫᱤᱠᱩ ᱩᱭᱦᱟᱹᱨ ᱵᱷᱟᱵᱽᱱᱟ ᱛᱟᱠᱚ᱾ ᱟᱨ ᱵᱟᱲᱟᱭᱟᱢ ᱥᱮ, ᱚᱠᱚᱭ ᱛᱩᱞᱩᱡ ᱦᱚᱸ ᱵᱟᱝ ᱠᱚ ᱜᱟᱯᱟᱱᱟ᱾ ᱧᱮᱞ ᱢᱮ ᱥᱟᱜᱮᱱ ᱵᱚᱭᱦᱟ, ᱟᱞᱟᱝ ᱫᱚ ᱥᱮ ᱟᱵᱚ ᱫᱚ ᱮᱠᱮᱱ ᱱᱩᱠᱤᱱ ᱢᱚᱛᱚᱣᱟᱜ ᱠᱟᱛᱷᱟ ᱫᱚ ᱵᱟᱞᱟᱝ ᱨᱚᱲ ᱮᱫᱟ, ᱥᱟᱱᱟᱢ ᱟᱹᱫᱤᱢ ᱠᱷᱮᱨᱣᱟᱞ ᱠᱚᱣᱟᱜ ᱠᱟᱛᱷᱟ ᱞᱟᱝ ᱨᱚᱲ ᱮᱫᱟ᱾ ᱱᱩᱠᱩ ᱞᱮᱠᱟᱱ ᱦᱚᱲ ᱡᱩᱫᱤ ᱟᱵᱚ ᱠᱷᱚᱱ ᱠᱚ ᱡᱟᱹᱥᱛᱤᱭᱟ, ᱛᱟᱦᱚᱞᱮ ᱠᱷᱟᱱ ᱠᱤ ᱟᱵᱚᱣᱟᱜ ᱱᱚᱣᱟ ᱠᱟᱛᱷᱟ ᱪᱮᱛᱟᱱ ᱨᱮ ᱢᱟᱱᱚᱛ ᱮ ᱧᱟᱢᱟ? ᱦᱳᱭ ᱥᱟᱨᱡᱚᱢ ᱫᱟ, ᱩᱱ ᱢᱟ ᱪᱷᱟᱹᱛᱤᱠ ᱠᱚᱠᱚ ᱠᱩᱥᱤᱜᱼᱟ, ᱢᱮᱱᱟᱠᱚ ᱟᱯᱮ ᱨᱮᱱ ᱵᱚᱝᱥᱚᱫᱷᱚᱨ ᱦᱚᱲ ᱜᱮ ᱟᱯᱮᱭᱟᱜ ᱥᱟᱶᱛᱟ ᱪᱮᱛᱟᱱ, ᱞᱟᱠᱪᱟᱨ ᱪᱮᱛᱟᱱ ᱨᱮ ᱠᱩᱥᱤ ᱛᱟᱠᱚ ᱵᱟᱹᱱᱩᱜᱼᱟ᱾ ᱟᱨ ᱟᱯᱮ ᱫᱚᱯᱮ ᱢᱮᱱᱮᱜᱼᱟ, ᱟᱞᱮ ᱫᱚ ᱦᱟᱱᱟ ᱮᱢᱟ ᱞᱮᱯᱮ, ᱱᱚᱣᱟ ᱮᱢᱟ ᱞᱮᱯᱮ, ᱥᱚᱝᱵᱤᱫᱷᱟᱱ ᱨᱮ ᱟᱹᱭᱫᱟᱹᱨ ᱮᱢᱟ ᱞᱮᱯᱮ᱾ ᱱᱚᱣᱟ ᱠᱚ ᱠᱟᱛᱷᱟ ᱫᱚ ᱛᱤᱥ ᱦᱚᱸ ᱵᱟᱝ ᱦᱩᱭᱩᱜᱼᱟ ᱥᱟᱨᱡᱚᱢ ᱫᱟ, ᱛᱤᱥ ᱦᱚᱸ ᱵᱟᱝ ᱦᱩᱭᱩᱜᱼᱟ᱾ ᱦᱳᱭ ᱥᱟᱜᱮᱱ ᱵᱚᱭᱦᱟ, ᱢᱮᱱᱫᱚ ᱟᱵᱚᱣᱟᱜ ᱛᱮ ᱟᱵᱚ ᱥᱤᱠᱷᱱᱟᱹᱛᱚᱜ ᱦᱩᱭᱩᱜ ᱛᱟᱵᱚᱱᱟ, ᱢᱮᱱᱫᱚ ᱟᱵᱚᱣᱟᱜ ᱯᱟᱹᱨᱥᱤ ᱛᱮ ᱥᱮᱪᱮᱫᱚᱜ ᱦᱩᱭᱩᱜ ᱛᱟᱵᱚᱱᱟ᱾ ᱟᱵᱚᱣᱟᱜ ᱯᱟᱹᱨᱥᱤ 2025 ᱨᱮ 100 ᱥᱮᱨᱢᱟᱭ ᱥᱮᱴᱮᱨ ᱮᱫᱟ᱾ ᱚᱱᱟ ᱢᱟᱲᱟᱝ ᱨᱮ ᱥᱟᱱᱟᱢ ᱟᱹᱫᱤᱢ ᱠᱷᱮᱨᱣᱟᱞ ᱟᱭᱳ ᱵᱟᱵᱟ ᱠᱚ, ᱵᱚᱭᱦᱟ ᱵᱩᱦᱤᱱ ᱠᱚ, ᱥᱟᱱᱟᱢ ᱜᱮ ᱟᱵᱚᱣᱟᱜ ᱯᱟᱹᱨᱥᱤ ᱛᱮ ᱥᱮᱪᱮᱫᱚᱜ ᱦᱩᱭᱩᱜ ᱛᱟᱵᱚᱱᱟ᱾ ᱦᱳᱭ ᱥᱟᱨᱡᱚᱢ ᱫᱟ, ᱟᱹᱛᱩ ᱟᱹᱛᱩ, ᱴᱚᱞᱟ ᱴᱚᱞᱟ, ᱜᱚᱴᱟ ᱫᱤᱥᱚᱢ ᱜᱮ ᱟᱵᱚ ᱯᱟᱹᱨᱥᱤ ᱵᱚᱱ ᱪᱮᱢᱮᱫ ᱟᱠᱚᱣᱟ᱾ ᱦᱮᱸ, ᱛᱚᱵᱮ ᱟᱹᱱᱤᱡ ᱜᱮ ᱟᱵᱚᱨᱮᱱ ᱩᱱᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱟᱠᱚᱣᱟᱜ ᱛᱟᱲᱟᱢ ᱰᱟᱦᱟᱨ ᱨᱮ ᱵᱟᱝ ᱠᱚ ᱞᱮᱸᱡᱮᱫᱚᱜᱼᱟ, ᱮᱴᱟᱜ ᱰᱟᱦᱟᱨ ᱛᱮ ᱵᱟᱝ ᱠᱚ ᱪᱟᱪᱚᱜᱼᱟ, ᱵᱟᱹᱲᱤᱡ ᱠᱟᱹᱢᱤ ᱨᱮ ᱵᱟᱝ ᱠᱚ ᱞᱟᱦᱟᱜᱼᱟ, ᱟᱨ ᱵᱟᱝᱠᱷᱟᱱ ᱚᱠᱟᱴᱷᱮᱡ ᱵᱟᱝ ᱚᱠᱟᱴᱷᱮᱡ ᱟᱠᱚ ᱛᱟᱞᱟᱨᱮ ᱵᱩᱫᱷᱤ ᱫᱤᱥᱟᱹ ᱛᱮᱠᱚ ᱠᱷᱟᱴᱚᱜ ᱠᱟᱱ ᱜᱮᱭᱟ᱾ ᱚᱱᱟᱛᱮ ᱤᱧᱟᱹᱜ ᱢᱮᱱ ᱫᱚ, ᱠᱚᱢ ᱩᱢᱮᱨ ᱨᱮ ᱵᱟᱯᱞᱟ, ᱵᱟᱹᱲᱤᱡ ᱱᱤᱥᱟᱹ, ᱦᱟᱺᱰᱤ ᱯᱟᱹᱣᱨᱟᱹ ᱧᱩ, ᱪᱩᱴᱤ ᱛᱷᱟᱢᱟᱠᱩᱨ ᱵᱮᱣᱦᱟᱨ, ᱮᱢᱟᱱ ᱮᱢᱟᱱ ᱱᱮᱥᱟ ᱠᱚᱨᱮ ᱠᱚ ᱢᱮᱥᱟ ᱜᱚᱫᱚᱜ ᱠᱟᱱ ᱜᱮᱭᱟ᱾ ᱦᱳᱭ ᱥᱟᱨᱡᱚᱢ ᱫᱟ, ᱟᱨ ᱢᱤᱫᱴᱟᱝ ᱠᱟᱛᱷᱟ, ᱟᱵᱚ ᱦᱚᱸ, ᱟᱵᱚ ᱚᱲᱟᱜ ᱨᱮᱱ ᱟᱭᱳ ᱵᱟᱵᱟ ᱠᱚᱦᱚᱸ ᱟᱵᱚᱨᱮᱱ ᱜᱤᱫᱽᱨᱟᱹ ᱪᱮᱛᱟᱱ ᱨᱮ ᱦᱩᱫᱤᱥ ᱫᱚᱦᱚᱭ ᱞᱟᱜᱟᱣ ᱵᱚᱱᱟ᱾ ᱢᱮᱱᱫᱚ ᱱᱟᱯᱟᱭ ᱵᱚᱱ ᱨᱚᱲ ᱟᱠᱚᱣᱟ, ᱵᱟᱹᱲᱤᱡ ᱵᱟᱵᱚᱱ ᱟᱸᱡᱚᱢ ᱟᱠᱚᱣᱟ᱾ ᱱᱚᱣᱟ ᱫᱚ ᱵᱮᱥᱟ, ᱱᱚᱣᱟ ᱫᱚ ᱵᱟᱹᱲᱤᱡᱼᱟ, ᱱᱚᱣᱟ ᱠᱚᱨᱮᱱᱟᱜ ᱦᱚᱸ ᱦᱩᱫᱤᱥ ᱫᱚᱦᱚᱭ ᱞᱟᱜᱟᱣ ᱵᱚᱱᱟ᱾ ᱮᱭ ᱥᱟᱜᱮᱱ ᱵᱚᱭᱦᱟ, ᱟᱹᱰᱤ ᱜᱟᱱ ᱞᱟᱝ ᱜᱟᱞᱢᱟᱨᱟᱣ ᱠᱮᱫᱟ, ᱜᱟᱞᱢᱟᱨᱟᱣ ᱦᱚᱸ ᱵᱟᱝ ᱪᱟᱵᱟᱜ ᱜᱮᱭᱟ᱾ ᱟᱫᱚ ᱚᱱᱮ ᱞᱟᱝ ᱢᱮᱱ ᱠᱮᱫ ᱞᱮᱠᱟ, ᱟᱹᱰᱤ ᱞᱚᱜᱚᱱ ᱢᱟᱪᱷᱟ ᱟᱹᱛᱩ ᱟᱹᱛᱩ, ᱴᱚᱞᱟ ᱴᱚᱞᱟ, ᱤᱛᱩᱱ ᱟᱥᱲᱟ ᱫᱚᱵᱚᱱ ᱵᱮᱨᱮᱫ ᱦᱩᱭᱩᱜᱼᱟ᱾ ᱟᱨ ᱟᱵᱚᱨᱮᱱ ᱩᱱᱠᱩ ᱜᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱠᱚ ᱛᱩᱞᱩᱡ ᱨᱚᱲ ᱜᱟᱞᱢᱟᱨᱟᱣ ᱠᱟᱛᱮ ᱜᱮ ᱤᱛᱩᱱ ᱟᱥᱲᱟ ᱫᱚᱵᱚᱱ ᱵᱮᱨᱮᱫᱟ᱾ ᱪᱚᱞᱚ, ᱩᱱᱠᱩ ᱠᱚ ᱛᱩᱞᱩᱡ ᱟᱞᱟᱝ ᱨᱚᱯᱚᱲᱚᱜ ᱦᱩᱭᱩᱜ ᱛᱟᱞᱟᱝᱟ᱾ ᱦᱳᱭ ᱥᱟᱨᱡᱚᱢ ᱫᱟ, ᱪᱚᱞᱚ᱾ ᱪᱚᱞᱚ᱾ ᱮᱜᱳ, ᱟᱸᱡᱚᱢᱮᱫᱟᱢ? ᱪᱮᱫ ᱠᱚᱪᱚᱭ ᱠᱟᱹᱢᱤᱭᱟ, ᱢᱤᱫ ᱦᱚᱦᱚ ᱨᱮᱫᱚ ᱵᱟᱭ ᱟᱸᱡᱚᱢᱟ᱾ ᱮᱜᱳ, ᱟᱸᱡᱚᱢᱮᱫᱟᱢ? ᱫᱮᱞᱟ, ᱦᱮᱡ ᱞᱮᱱ ᱢᱮᱥᱮ᱾ ᱪᱮᱫ ᱮᱢ ᱦᱚᱦᱚᱭᱮᱫᱟ ᱜᱳ? ᱳ, ᱪᱮᱫ ᱦᱚᱸ ᱵᱟᱝ᱾ ᱢᱟᱱᱮ ᱦᱟᱱᱟ ᱥᱟᱨᱡᱚᱢ ᱴᱚᱞᱟ ᱨᱮ ᱤᱛᱩᱱ ᱟᱥᱲᱟ ᱠᱚ ᱵᱮᱨᱮᱫ ᱮᱫᱟ᱾ ᱟᱫᱚ ᱤᱧ ᱫᱚ ᱢᱟᱪᱮᱫ ᱠᱟᱹᱱᱟᱹᱧ ᱛᱚ, ᱚᱱᱟ ᱛᱮᱠᱚ ᱢᱤᱛᱟᱹᱧ ᱠᱟᱱᱟ ᱠᱟᱹᱴᱤᱡ ᱜᱚᱲᱚ ᱟᱞᱮ ᱢᱮ ᱢᱮᱱᱛᱮ᱾ ᱟᱨ ᱥᱤᱸᱜᱮ ᱢᱟᱦᱟ ᱠᱟᱱᱟ ᱛᱚ, ᱚᱱᱟᱛᱮ᱾ ᱟᱫᱚ ᱟᱵᱚ ᱵᱚᱱ ᱥᱮᱪᱮᱫ ᱟᱠᱟᱱ ᱫᱚ ᱜᱳ᱾ ᱚᱱᱟ ᱢᱟ ᱮᱴᱟᱜ ᱟᱲᱟᱝ ᱛᱮᱢ ᱥᱮᱪᱮᱫ ᱟᱠᱟᱱ᱾ ᱱᱤᱛ ᱟᱵᱚᱨᱮᱱ ᱵᱩᱫ ᱟᱹᱠᱤᱞᱟᱱ ᱦᱚᱲ ᱠᱚᱠᱚ ᱢᱮᱱᱮᱫᱼᱟ, ᱮᱴᱟᱜ ᱠᱚ ᱡᱮᱢᱚᱱ ᱟᱠᱚᱣᱟᱜ ᱯᱟᱹᱨᱥᱤ ᱛᱮᱠᱚ ᱥᱮᱪᱮᱫ ᱟᱠᱟᱱᱟ, ᱚᱱᱠᱟ ᱜᱮ ᱟᱵᱚ ᱦᱚᱸ ᱟᱵᱚᱣᱟᱜ ᱯᱟᱹᱨᱥᱤ ᱛᱮ ᱥᱮᱪᱮᱫᱚᱜ ᱞᱟᱜᱟᱣ ᱵᱚᱱᱟ᱾ ᱟᱵᱚᱣᱟᱜ ᱯᱟᱹᱨᱥᱤ ᱛᱮ ᱟᱵᱚ ᱵᱟᱵᱚᱱ ᱥᱮᱪᱮᱫ ᱟᱠᱟᱱ ᱛᱮ ᱟᱵᱚ ᱵᱩᱫ ᱟᱹᱠᱤᱞ ᱛᱮᱵᱚᱱ ᱠᱚᱢ ᱟᱠᱟᱱᱟ, ᱠᱚᱢ ᱟᱠᱟᱱᱟ᱾ ᱟᱫᱚ ᱟᱢ ᱫᱚᱢ ᱵᱟᱲᱟᱭ ᱛᱮ ᱚᱱᱟᱛᱮ ᱟᱢ ᱠᱚ ᱢᱮᱛᱟᱢ ᱠᱟᱱᱟ? ᱪᱮᱫᱟᱜ ᱵᱟᱝ? ᱟᱨᱮ, ᱤᱧ ᱞᱮᱠᱟ ᱫᱚᱧ ᱵᱟᱰᱟᱭ ᱜᱮᱭᱟ᱾ ᱚᱱᱟ ᱪᱷᱟᱰᱟ ᱤᱧ ᱪᱟᱹᱠᱨᱤ ᱟᱹᱣᱨᱤ ᱧᱟᱢ ᱵᱷᱳᱨ ᱫᱚ ᱯᱟᱹᱨᱥᱤ ᱠᱷᱟᱹᱛᱤᱨ ᱫᱚᱢᱮ ᱞᱮ ᱫᱟᱬᱟ ᱟᱠᱟᱫᱟ᱾ ᱱᱮᱛᱟᱨ ᱜᱮᱥᱮ ᱚᱠᱛᱚ ᱠᱚ ᱵᱟᱹᱧ ᱧᱟᱢᱮᱜᱼᱟ᱾ ᱟᱨ ᱟᱢ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱵᱟᱢ ᱠᱩᱥᱤᱭᱟᱜᱼᱟ, ᱚᱱᱟ ᱛᱮᱥᱮ ᱫᱚᱢᱮ ᱜᱤᱧ ᱨᱟᱹᱜᱤᱭᱟᱢᱟ᱾ ᱳᱦ, ᱚᱱᱟ ᱠᱚᱫᱚ ᱪᱟᱵᱟ ᱟᱠᱟᱱᱟ᱾ ᱚᱱᱟ ᱠᱚᱫᱚ ᱥᱟᱨᱟ ᱜᱷᱟᱹᱲᱤᱡ ᱟᱞᱚᱢ ᱟᱸᱡᱚᱢᱟ᱾ ᱟᱢ ᱞᱟᱹᱭ ᱢᱮ, ᱚᱠᱟᱴᱟᱜ ᱨᱚᱵᱤᱵᱟᱨ ᱦᱤᱞᱳᱜ ᱮᱢ ᱪᱟᱞᱟᱜᱼᱟ? ᱤᱧ ᱦᱚᱸᱧ ᱪᱟᱞᱟᱜᱼᱟ᱾ ᱥᱮᱬᱟᱭᱟᱹᱧ ᱟᱵᱚᱣᱟᱜ ᱯᱟᱹᱨᱥᱤ, ᱮᱱᱮᱡ ᱥᱮᱨᱮᱧ, ᱞᱟᱹᱭᱼᱞᱟᱠᱪᱟᱨ᱾ ᱟᱨ ᱟᱥᱚᱜ ᱟᱹᱧ ᱥᱟᱨᱡᱚᱢ ᱟᱨ ᱥᱟᱜᱮᱱ ᱛᱟᱹᱠᱤᱱ ᱛᱟᱦᱮᱱ ᱜᱮᱭᱟ᱾ ᱟᱨᱮ ᱪᱮᱫᱟᱜ ᱵᱟᱝ? ᱩᱱᱠᱤᱱᱟᱜ ᱠᱩᱨᱩᱢᱩᱴᱩ ᱛᱮᱜᱮ ᱛᱚ ᱚᱱᱟ ᱤᱛᱩᱱ ᱟᱥᱲᱟ ᱫᱚ ᱡᱷᱤᱡ ᱥᱟᱹᱨᱤᱜ ᱠᱟᱱᱟ᱾ ᱟᱨ ᱩᱱᱠᱤᱱ ᱜᱮ ᱟᱥᱚᱠᱟᱭ ᱛᱮᱠᱤᱱ ᱢᱮᱱ ᱠᱟᱫᱤᱧ ᱛᱮ ᱤᱧ ᱦᱚᱸ ᱪᱟᱞᱟᱜ ᱛᱤᱧ ᱵᱚᱲᱦᱮᱜ ᱠᱟᱱᱟ᱾ ᱤᱧ ᱦᱚᱸ ᱤᱫᱤ ᱛᱚᱨᱟᱧ ᱢᱮ᱾ ᱥᱮᱱ ᱠᱟᱛᱮ ᱥᱟᱨᱡᱚᱢ ᱟᱨ ᱥᱟᱜᱮᱱ ᱴᱷᱮᱱ ᱤᱠᱟᱹᱧ ᱠᱷᱚᱡᱚᱜᱼᱟ᱾ ᱢᱮᱛᱟ ᱠᱤᱱᱟᱹᱧ, ᱤᱧ ᱫᱚ ᱤᱠᱟᱹ ᱠᱟᱹᱧ ᱵᱮᱱ, ᱪᱮᱫᱟᱜ ᱥᱮ ᱟᱵᱮᱱ ᱪᱮᱛᱟᱱ ᱨᱮ ᱟᱹᱰᱤ ᱜᱟᱱ ᱵᱟᱹᱲᱤᱡ ᱤᱧ ᱵᱮᱣᱦᱟᱨ ᱟᱠᱟᱫᱟ᱾ ᱜᱟᱯᱟ ᱠᱷᱚᱱᱟᱜ ᱜᱮ ᱮᱛᱚᱦᱚᱵ ᱨᱮᱱᱟᱜ ᱠᱟᱛᱷᱟ ᱢᱮᱱᱟᱜ ᱟᱠᱟᱫᱟ᱾ ᱤᱥ, ᱟᱹᱰᱤ ᱜᱟᱱ ᱚᱠᱛᱚ ᱯᱚᱞᱚᱢ ᱜᱚᱫ ᱮᱱᱟ᱾ ᱵᱟᱡᱟᱨ ᱥᱮᱫ ᱠᱟᱹᱴᱤᱡ ᱤᱧ ᱪᱟᱞᱟᱣ ᱦᱮᱡ ᱜᱚᱫ ᱞᱮᱱ ᱜᱮ᱾ ᱢᱟ ᱟᱢ ᱫᱚ ᱚᱲᱟᱜ ᱠᱚᱨᱮᱱᱟᱜ ᱠᱟᱹᱢᱤ ᱠᱚ ᱧᱮᱞ ᱵᱟᱲᱟ ᱞᱮᱛᱟᱝ ᱢᱮ, ᱦᱮᱸ? ᱦᱳᱭ, ᱪᱚ᱾ ᱴᱷᱤᱠ ᱜᱮᱭᱟ, ᱪᱚ᱾ ᱛᱮᱦᱮᱧ ᱢᱟ ᱥᱤᱸᱜᱮ ᱢᱟᱦᱟ, ᱨᱚᱵᱤᱵᱟᱨ ᱠᱟᱱᱟ᱾ ᱩᱱᱟᱹᱜ ᱠᱟᱛᱮ ᱟᱹᱛᱩ ᱟᱹᱛᱩ, ᱴᱚᱞᱟ ᱴᱚᱞᱟ ᱞᱟᱝ ᱞᱟᱹᱭ ᱦᱚᱴᱚᱣᱟᱫ ᱠᱚᱣᱟ, ᱟᱹᱰᱤ ᱞᱚᱜᱚᱱ ᱢᱟᱪᱷᱟ ᱥᱮᱴᱮᱨᱚᱜ ᱯᱮ᱾ ᱛᱚ ᱩᱠᱩᱨ, ᱱᱤᱛ ᱦᱚᱸᱛᱚ ᱵᱟᱝ ᱠᱚ ᱦᱮᱡ ᱥᱮᱴᱮᱨ ᱞᱮᱱᱟ᱾ ᱦᱳᱭ ᱥᱟᱨᱡᱚᱢ ᱫᱟ, ᱚᱠᱛᱚ ᱦᱩᱭ ᱞᱮᱱᱠᱷᱟᱡ ᱜᱮᱠᱚ ᱦᱤᱡᱩᱜᱼᱟ᱾ ᱟᱞᱟᱝ ᱫᱚ ᱡᱟᱹᱱᱤᱡ ᱞᱟᱝ ᱢᱟᱲᱟᱝ ᱜᱚᱫ ᱟᱠᱟᱱᱟ ᱠᱟᱹᱴᱤᱡ ᱦᱟᱸᱜ᱾ ᱦᱮᱸ, ᱛᱤᱱᱟᱹᱜ ᱞᱚᱜᱚᱱ ᱠᱚ ᱦᱤᱡᱩᱜ ᱠᱟᱱᱟ᱾ ᱳ, ᱱᱚᱜᱼᱚᱭ ᱪᱚᱝ, ᱥᱤᱨᱚᱱ ᱫᱟ, ᱫᱮᱞᱟ ᱱᱟᱛᱮ ᱢᱟᱲᱟᱝᱚᱜ ᱯᱮ᱾ ᱟᱨ ᱢᱟ, ᱥᱮᱱ ᱠᱚ ᱫᱩᱲᱩᱵ ᱛᱟᱵᱚᱱ ᱯᱮ᱾ ᱛᱮᱦᱮᱧᱟᱜ ᱟᱵᱚᱣᱟᱜ ᱤᱛᱩᱱ ᱟᱥᱲᱟ ᱮᱛᱚᱦᱚᱵ ᱫᱤᱱ ᱨᱮᱫᱚ ᱟᱵᱚᱨᱮᱱ ᱢᱟᱪᱮᱫ ᱜᱚᱢᱠᱮ ᱜᱮ ᱱᱚᱣᱟ ᱵᱟᱠᱷᱨᱟ ᱛᱮ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ᱾ ᱦᱮᱡ ᱥᱮᱴᱮᱨ ᱟᱠᱟᱱ ᱥᱟᱱᱟᱢ ᱧᱮᱧᱮᱞᱤᱭᱟᱹ, ᱟᱸᱡᱚᱢᱤᱭᱟᱹ ᱠᱚᱴᱷᱮᱱ ᱛᱟᱦᱮᱸᱭᱮᱱᱟ ᱤᱧᱟᱹᱜ ᱢᱟᱱᱚᱛ ᱡᱚᱦᱟᱨ᱾ ᱛᱮᱦᱮᱧ ᱱᱚᱰᱮ ᱦᱮᱡ ᱦᱩᱭ ᱠᱟᱱᱟ ᱱᱚᱣᱟ ᱠᱷᱟᱹᱛᱤᱨ ᱛᱮ, ᱟᱵᱚᱣᱟᱜ ᱯᱟᱹᱨᱥᱤ ᱛᱮ ᱥᱮᱪᱮᱫᱚᱜ ᱞᱟᱹᱜᱤᱫ᱾ ᱱᱚᱣᱟ ᱢᱩᱦᱤᱢ ᱚᱠᱛᱚ ᱥᱮᱴᱮᱨᱟᱜ ᱵᱚᱱᱟ ᱪᱮᱫ ᱦᱚᱛᱮᱡ ᱛᱮ? ᱟᱞᱮ ᱦᱚᱸ ᱢᱤᱫ ᱚᱠᱛᱚ ᱟᱥᱮᱠᱟ ᱯᱟᱦᱴᱟ ᱠᱷᱚᱱ ᱪᱟᱸᱜᱟ ᱵᱟᱥᱲᱟ ᱵᱮᱨᱮᱫ ᱠᱟᱛᱮ ᱯᱟᱹᱨᱥᱤ ᱞᱮ ᱪᱮᱢᱮᱫ ᱟᱠᱚ ᱠᱟᱱ ᱛᱟᱦᱮᱸᱫ᱾ ᱟᱫᱚ ᱟᱞᱮ ᱠᱚᱦᱚᱸ ᱪᱟᱹᱠᱨᱤ ᱠᱚᱞᱮ ᱧᱟᱢ ᱵᱟᱲᱟ ᱠᱮᱜᱼᱟ᱾ ᱚᱱᱟᱛᱮ ᱚᱱᱟ ᱟᱥᱲᱟ ᱠᱚᱫᱚ ᱵᱟᱹᱭ ᱵᱟᱹᱭ ᱛᱮ ᱦᱟᱹᱯᱤᱫ ᱥᱟᱹᱨᱤᱭᱮᱱᱟ᱾ ᱟᱫᱚ ᱱᱤᱛ ᱟᱵᱚᱨᱮᱱ ᱡᱩᱣᱟᱹᱱ ᱠᱚᱠᱚ ᱩᱭᱦᱟᱹᱨ ᱛᱤᱭᱳᱜ ᱠᱮᱜᱼᱟ, ᱟᱵᱚᱣᱟᱜ ᱯᱟᱹᱨᱥᱤ ᱛᱮ ᱟᱵᱚ ᱵᱚᱱ ᱥᱮᱪᱮᱫ ᱞᱮᱱᱠᱷᱟᱱ ᱟᱵᱚᱣᱟᱜ ᱵᱩᱫ ᱟᱹᱠᱤᱞ ᱛᱮ ᱚᱠᱟ ᱴᱷᱮᱡ ᱪᱚᱵᱚᱱ ᱠᱚᱢᱚᱜ ᱠᱟᱱᱟ᱾ ᱟᱨ ᱱᱚᱛᱮ 2025 ᱥᱟᱞ ᱨᱮ ᱟᱵᱚᱣᱟᱜ ᱯᱟᱹᱨᱥᱤ 100 ᱥᱮᱨᱢᱟᱭ ᱞᱮᱵᱮᱫ ᱛᱤᱭᱳᱜᱮᱜᱼᱟ᱾ ᱚᱱᱟᱛᱮ ᱥᱟᱱᱟᱢ ᱠᱷᱮᱨᱣᱟᱞ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱢᱟᱲᱟᱝ ᱨᱮᱜᱮ ᱥᱟᱱᱟᱢ ᱠᱷᱮᱨᱣᱟᱞ ᱠᱚ ᱟᱵᱚᱣᱟᱜ ᱯᱟᱹᱨᱥᱤ ᱫᱚᱵᱚᱱ ᱪᱮᱫᱚᱜ ᱢᱟ᱾ ᱱᱚᱣᱟ ᱠᱚ ᱦᱩᱰᱤᱧ ᱠᱟᱛᱷᱟ ᱢᱮᱱ ᱠᱟᱛᱮᱫ ᱜᱮ ᱤᱧᱟᱹᱜ ᱱᱚᱣᱟ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱥᱤᱨᱟᱱ ᱫᱟ! ᱱᱚᱰᱮ ᱫᱚ ᱪᱮᱫ ᱮᱢ ᱮᱛᱚᱦᱚᱵ ᱟᱠᱟᱫᱟ? ᱱᱚᱰᱮ ᱥᱟᱱᱛᱟᱲᱤ ᱯᱟᱹᱨᱥᱤ ᱚᱞ ᱥᱮᱬᱟ ᱟᱠᱚ ᱠᱟᱱᱟ᱾ ᱱᱚᱰᱮ ᱫᱚ ᱥᱟᱱᱛᱟᱲᱤ ᱯᱟᱹᱨᱥᱤ ᱫᱚ ᱚᱞ ᱥᱮᱬᱟ ᱵᱟᱝ ᱦᱩᱭᱩᱜ ᱛᱟᱢᱟ᱾ ᱮ ᱵᱟᱜᱷᱨᱟᱭ, ᱥᱟᱱᱛᱟᱲᱤ ᱛᱮ ᱯᱟᱹᱨᱥᱤ ᱯᱟᱲᱦᱟᱣ ᱠᱟᱛᱮ ᱛᱮᱦᱮᱧ ᱡᱟᱦᱟᱸ ᱛᱤᱱᱟᱹᱜ ᱜᱮ ᱪᱟᱹᱠᱨᱤ ᱟᱨ ᱵᱟᱠᱚ ᱪᱟᱹᱠᱨᱤ, ᱢᱮᱱᱠᱷᱟᱱ ᱟᱢ ᱡᱟᱱᱟᱢ ᱯᱟᱹᱨᱥᱤ ᱱᱚᱰᱮ ᱵᱤᱨᱩᱫᱷ ᱫᱚ ᱚᱠᱚᱭ ᱞᱟᱹᱭ ᱟᱠᱟᱫ ᱢᱮᱭᱟ? ᱞᱟᱹᱭ ᱢᱮ, ᱱᱚᱣᱟ ᱡᱟᱱᱟᱢ ᱯᱟᱹᱨᱥᱤ ᱛᱮᱦᱮᱧ ᱵᱤᱨᱩᱫᱷ ᱠᱟᱛᱮ ᱛᱤᱱ ᱢᱟᱨᱟᱝ ᱵᱷᱩᱞᱮᱢ ᱠᱟᱹᱢᱤᱭᱮᱫᱟ, ᱱᱚᱣᱟᱢ ᱴᱷᱤᱠᱟᱹᱣ ᱠᱟᱫᱟ? ᱵᱟᱲᱟᱭᱟᱢ ᱥᱮ ᱵᱟᱝ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱪᱚᱭ ᱦᱟᱨᱟᱣᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱵᱟᱝ! ᱡᱟᱦᱟᱸ ᱠᱟᱛᱮ ᱨᱮᱦᱚᱸ ᱱᱚᱣᱟ ᱫᱚᱧ ᱵᱤᱨᱩᱫᱷ ᱜᱮᱭᱟ᱾ ᱱᱚᱰᱮ ᱫᱚ ᱥᱟᱱᱛᱟᱲᱤ ᱯᱟᱹᱨᱥᱤ ᱪᱮᱢᱮᱫ ᱟᱥᱲᱟ ᱫᱚ ᱟᱞᱚᱯᱮ ᱵᱮᱨᱮᱫᱟ᱾ ᱟᱢ ᱱᱚᱰᱮ ᱛᱮᱦᱮᱧ ᱪᱤᱠᱟᱹᱛᱮᱢ ᱦᱮᱡ ᱠᱟᱱᱟ? ᱛᱟᱦᱞᱮᱢ ᱦᱤᱲᱤᱧ ᱠᱮᱫᱟ ᱤᱧᱟᱹᱜ ᱠᱟᱛᱷᱟ ᱫᱚ? ᱵᱟᱜᱽᱨᱟᱭ! ᱟᱢ ᱫᱚ ᱡᱟᱦᱟᱸ ᱛᱤᱱᱟᱹᱜ ᱵᱤᱨᱩᱫᱷ ᱨᱮᱦᱚᱸ ᱛᱮᱦᱮᱧ ᱫᱚ ᱵᱟᱝᱞᱮ ᱵᱟᱛᱟᱣᱟ᱾ ᱥᱟᱱᱟᱢ ᱠᱷᱮᱨᱣᱟᱞ ᱞᱮ ᱡᱩᱢᱤᱫ ᱟᱠᱟᱱᱟ, ᱟᱵᱚᱣᱟᱜ ᱱᱚᱣᱟ ᱯᱟᱹᱨᱥᱤ ᱫᱚᱞᱮ ᱥᱮᱬᱟᱭ ᱜᱮᱭᱟ᱾ ᱛᱮᱦᱮᱧ ᱟᱢᱟᱜ ᱠᱟᱛᱷᱟ ᱛᱮ ᱪᱟᱞᱟᱣ ᱠᱷᱟᱹᱛᱤᱨ ᱟᱹᱰᱤ ᱵᱟᱹᱲᱤᱡ ᱤᱧ ᱠᱟᱹᱢᱤ ᱟᱠᱟᱫᱟ᱾ ᱵᱷᱩᱞᱮᱢ ᱠᱟᱹᱢᱤ ᱟᱨ ᱱᱟᱯᱟᱭᱮᱢ ᱠᱟᱹᱢᱤ, ᱱᱚᱣᱟ ᱥᱟᱹᱜᱩᱱ ᱠᱟᱹᱢᱤ ᱫᱚ ᱵᱟᱹᱧ ᱥᱟᱹᱜᱩᱱ ᱦᱚᱪᱚᱣᱟᱜᱼᱟ᱾ ᱦᱤᱞᱤ, ᱟᱢ ᱫᱚᱢ ᱵᱟᱲᱟᱭ ᱜᱮᱭᱟ, ᱤᱧᱟᱹᱜ ᱠᱟᱹᱢᱤ ᱨᱮ ᱡᱟᱦᱟᱸᱭ ᱡᱟᱸᱜᱮᱭᱟᱭ, ᱩᱱᱤ ᱫᱚᱧ ᱢᱩᱪᱟᱹᱫ ᱜᱚᱡ ᱠᱟᱭᱟ᱾ ᱮᱭ! ᱱᱚᱰᱮ ᱠᱷᱚᱱ ᱚᱰᱚᱠ ᱪᱟᱞᱟᱣ ᱜᱚᱫᱚᱜ ᱢᱮ᱾ ᱥᱮ ᱟᱞᱮ ᱡᱟᱦᱟᱱᱟᱜ ᱪᱤᱠᱟᱹ ᱦᱩᱭ ᱟᱞᱮᱭᱟ᱾ ᱮᱱᱟᱱ ᱠᱷᱚᱱ ᱟᱞᱮᱭᱟᱜ ᱥᱟᱹᱜᱩᱱ ᱠᱟᱹᱢᱤ ᱨᱮ ᱡᱟᱸᱜᱮᱢ ᱛᱮᱭᱟᱨᱚᱜ ᱠᱟᱱᱟ᱾ ᱟᱢ ᱞᱮᱠᱟᱱ ᱪᱟᱞ ᱪᱚᱴᱚᱜ ᱨᱟᱡᱽᱟᱹᱨᱤ ᱵᱟᱭᱟᱨ ᱜᱮ ᱚᱲᱟᱜ ᱰᱷᱤᱝᱠᱤ ᱛᱟᱭᱚᱢ ᱫᱚ᱾ ᱛᱮᱦᱮᱧ ᱨᱟᱡᱽᱟᱹᱨᱤᱭᱟᱜ ᱮᱞᱟᱝ ᱛᱮ ᱟᱛᱳ ᱴᱚᱞᱟ ᱨᱮ ᱛᱮᱦᱮᱧ ᱵᱟᱝ ᱠᱚ ᱜᱟᱯᱟᱱ ᱠᱟᱱᱟ, ᱠᱩᱞᱦᱤ ᱫᱩᱲᱩᱵ ᱟᱫᱚᱜ ᱠᱟᱱᱟ, ᱵᱚᱭᱦᱟ ᱵᱚᱭᱦᱟ ᱠᱚ ᱵᱟᱹᱭᱨᱤᱜ ᱠᱟᱱᱟ, ᱵᱟᱲᱟᱭᱟᱢ? ᱥᱟᱨᱡᱚᱢ ᱫᱟ, ᱱᱩᱭ ᱫᱚ ᱤᱱᱠᱟᱹ ᱫᱚ ᱵᱟᱭ ᱚᱰᱚᱠ ᱪᱟᱞᱟᱜᱼᱟ᱾ ᱮᱱᱟᱝ ᱠᱷᱚᱱ ᱟᱵᱚᱣᱟᱜ ᱥᱟᱹᱜᱩᱱ ᱠᱟᱹᱢᱤ ᱨᱮ ᱡᱟᱸᱜᱮ ᱥᱤᱨᱡᱟᱹᱣᱮᱜᱼᱟ᱾ ᱥᱟᱞᱟ, ᱟᱢ ᱞᱮᱠᱟᱱ ᱟᱛᱯᱩᱲᱟᱹ ᱥᱤᱠᱠᱷᱤᱛᱚ ᱠᱷᱟᱹᱛᱤᱨ ᱱᱤᱛᱚᱜ ᱟᱵᱚ ᱥᱟᱶᱛᱟ ᱨᱮᱭᱟᱜ ᱥᱟᱱᱟᱢᱟᱜ ᱯᱮ ᱪᱟᱵᱟᱭᱮᱫᱟ᱾ ᱮᱭ ᱥᱟᱜᱮᱱ, ᱟᱛᱯᱩᱲᱟᱹ ᱥᱤᱠᱠᱷᱤᱛᱚ ᱫᱚ ᱚᱠᱚᱭ ᱠᱚ ᱢᱮᱛᱟ ᱠᱚᱣᱟ, ᱱᱚᱣᱟᱢ ᱴᱷᱤᱠᱟᱹ ᱫᱚᱦᱚ ᱠᱟᱜᱼᱟ ᱛᱚ? ᱟᱢ ᱞᱮᱠᱟ ᱥᱤᱠᱠᱷᱤᱛᱚ, ᱟᱢ ᱞᱮᱠᱟ ᱥᱤᱠᱠᱷᱤᱛᱚ ᱠᱷᱟᱹᱛᱤᱨ ᱱᱤᱛ ᱟᱡᱚᱫᱤᱭᱟᱹ ᱥᱩᱛᱟᱹᱱ ᱴᱟᱺᱰᱤ ᱨᱮ ᱦᱟᱹᱲᱩ ᱠᱚ ᱢᱩᱨᱛᱤ ᱠᱚ ᱵᱮᱱᱟᱣ ᱟᱠᱟᱫᱮᱭᱟ᱾ ᱟᱢ ᱞᱮᱠᱟ ᱥᱤᱠᱠᱷᱤᱛᱚ ᱠᱷᱟᱹᱛᱤᱨ ᱱᱤᱛᱚᱜ ᱫᱮᱣᱡᱟ ᱯᱟᱪᱟᱢᱤ ᱨᱮ ᱠᱚᱭᱞᱟ ᱠᱷᱟᱫᱟᱱ ᱠᱚ ᱵᱮᱱᱟᱣᱮᱜᱼᱟ᱾ ᱟᱢ ᱞᱮᱠᱟ ᱥᱤᱠᱠᱷᱤᱛᱚ ᱠᱷᱟᱹᱛᱤᱨ ᱱᱤᱛᱚᱜ ᱟᱵᱚ ᱥᱟᱶᱛᱟ ᱨᱮᱭᱟᱜ ᱯᱷᱮᱠ ST certificate ᱵᱟᱹᱲᱛᱤᱜ ᱠᱟᱱᱟ, ᱱᱚᱣᱟ ᱫᱚ ᱵᱟᱯᱮ ᱡᱟᱸᱜᱮᱭᱮᱜᱼᱟ᱾ ᱟᱵᱚᱣᱟᱜ ᱱᱚᱣᱟ ᱯᱟᱹᱨᱥᱤ ᱪᱮᱢᱮᱫ ᱟᱥᱲᱟ ᱨᱮ ᱱᱤᱛᱚᱜ ᱡᱟᱸᱜᱮᱢ ᱥᱤᱨᱡᱟᱹᱣᱮᱜᱼᱟ᱾ ᱛᱮᱦᱮᱧ ᱡᱚᱠᱷᱚᱱ ᱥᱟᱹᱜᱩᱱ ᱠᱟᱹᱢᱤ ᱦᱚᱨᱟ ᱵᱚᱱ ᱮᱛᱚᱦᱚᱵ ᱟᱠᱟᱫᱼᱟ, ᱱᱚᱰᱮ ᱫᱚ ᱵᱟᱵᱚᱱ ᱫᱟᱞ ᱛᱟᱯᱟᱢᱚᱜᱼᱟ᱾ ᱢᱟ ᱥᱟᱜᱮᱱ ᱟᱨ ᱥᱟᱨᱡᱚᱢ, ᱟᱵᱮᱱ ᱟᱵᱮᱱᱟᱜ ᱠᱟᱹᱢᱤ ᱦᱚᱨᱟ ᱵᱟᱹᱭ ᱵᱟᱹᱭ ᱛᱮ ᱞᱟᱦᱟ ᱥᱮᱫ ᱜᱮ ᱯᱟᱹᱲᱤ ᱜᱤᱰᱤ ᱛᱟᱵᱚᱱ ᱵᱮᱱ᱾ ᱴᱷᱤᱠ ᱜᱮᱭᱟ, ᱥᱟᱜᱮᱱ ᱵᱚᱭᱦᱟ᱾ ᱢᱟ ᱛᱟᱦᱞᱮ, ᱥᱤᱞᱮᱴ ᱯᱮᱱᱥᱤᱞ ᱠᱚ ᱪᱟᱞ ᱟᱠᱚ ᱛᱟᱞᱟᱝ ᱢᱮ᱾ ᱦᱳᱭ ᱥᱟᱨ᱾ ᱢᱟ ᱥᱟᱱᱟᱢ ᱠᱚ ᱯᱟᱱᱟᱦᱤ ᱫᱚ ᱛᱩᱫ ᱛᱟᱵᱚᱱ ᱯᱮ᱾ ᱟᱨ ᱢᱤᱫ ᱥᱟᱶᱛᱮ ᱱᱮᱦᱚᱨ ᱥᱮᱨᱮᱧ ᱵᱚᱱ ᱞᱟᱹᱭᱟ᱾ ᱡᱚᱦᱟᱨ, ᱡᱚᱦᱟᱨ, ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ᱾ ᱚᱞ ᱵᱤᱨᱫᱟᱹ ᱜᱮᱭᱟᱱ ᱪᱟᱪᱟᱞ ᱠᱤᱱ᱾ ᱵᱩᱫᱷᱤ ᱜᱮᱭᱟᱱ ᱠᱷᱟᱴᱚ ᱜᱤᱛᱤ ᱫᱟᱲᱮ ᱵᱟᱞᱮ ᱜᱤᱛᱤ᱾ ᱫᱮᱥ ᱤᱧ ᱦᱚᱸ ᱫᱤᱥᱟᱹ ᱤᱢᱟᱹᱧ ᱯᱮ᱾ ᱟᱵᱮᱱᱟᱜ ᱫᱟᱭᱟ ᱢᱟᱭᱟᱛᱮ ᱥᱤᱭᱟᱱ ᱠᱚᱠᱚ ᱜᱮᱭᱟᱱᱚᱜ ᱠᱟᱱ᱾ ᱫᱮᱥ ᱤᱧ ᱦᱚᱸ ᱟᱹᱠᱤᱞ ᱤᱢᱟᱹᱧ ᱢᱮ᱾ ᱢᱚᱱᱮ ᱟᱞᱚ ᱮᱴᱟᱜᱚᱜ ᱢᱟ, ᱟᱵᱚᱣᱟᱜ ᱮᱛᱚᱦᱚᱵ ᱫᱤᱱ ᱨᱮᱫᱚ ᱟᱵᱚᱨᱮᱱ ᱢᱟᱪᱮᱫ ᱜᱚᱢᱠᱮ ᱜᱮ ᱚᱞ ᱪᱮᱢᱮᱫ ᱟᱵᱚᱱᱟ᱾ ᱢᱟ, ᱢᱟᱪᱮᱫ ᱜᱚᱢᱠᱮ᱾ ᱤᱧ ᱚᱞ ᱥᱟᱶ ᱥᱟᱶ ᱛᱮ ᱞᱟᱹᱭ ᱤᱫᱤᱭᱟ, ᱦᱳᱭ᱾ ᱚ᱾ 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 ᱚᱝ᱾ ᱱᱤᱱᱟᱹᱜ ᱜᱟᱱ ᱜᱮ᱾ ᱫᱟᱨᱟᱭ ᱥᱤᱸᱜᱮ ᱢᱟᱦᱟ ᱦᱤᱞᱳᱜ ᱦᱚᱸ ᱱᱤᱝᱠᱟᱹ ᱥᱟᱸᱜᱮ ᱜᱮᱯᱮ ᱥᱮᱴᱮᱨᱚᱜᱼᱟ, ᱦᱳᱭ ᱥᱮ? ᱟᱨ ᱛᱮᱦᱮᱧ ᱡᱟᱦᱟᱸ ᱠᱚᱧ ᱚᱞ ᱪᱮᱢᱮᱫ ᱟᱯᱮᱭᱟ, ᱱᱚᱣᱟ ᱫᱟᱨᱟᱭ ᱥᱤᱸᱜᱮ ᱢᱟᱦᱟ ᱦᱤᱞᱳᱜ ᱡᱚᱛᱚ ᱦᱚᱲ ᱯᱮ ᱥᱮᱬᱟ ᱟᱹᱜᱩᱭᱟ, ᱦᱳᱭ ᱥᱮ? ᱦᱳᱭ᱾ ᱥᱟᱹᱨᱤᱜᱮ ᱥᱟᱨᱡᱚᱢ ᱵᱚᱠᱚᱧ ᱟᱨ ᱥᱟᱜᱮᱱ ᱵᱚᱠᱚᱧ, ᱟᱵᱮᱱ ᱞᱮᱠᱟ ᱡᱩᱫᱤ ᱱᱚᱝᱠᱟ ᱟᱨᱦᱚᱸ ᱡᱩᱣᱟᱹᱱ ᱠᱚᱠᱚ ᱩᱭᱦᱟᱹᱨ ᱛᱤᱭᱳᱜᱟ, ᱛᱟᱦᱞᱮ ᱠᱷᱟᱱ 100 ᱥᱮᱨᱢᱟ ᱢᱟᱲᱟᱝ ᱨᱮᱜᱮ ᱟᱵᱚᱣᱟᱜ ᱯᱟᱹᱨᱥᱤ ᱫᱚᱵᱚᱱ ᱪᱮᱫ ᱩᱛᱟᱹᱨ ᱜᱮᱭᱟ᱾ ᱩᱭᱦᱟᱹᱨ ᱵᱷᱟᱵᱽᱱᱟ ᱥᱩᱢᱩᱝ ᱫᱚ ᱵᱟᱝᱟ ᱥᱤᱨᱚᱱ ᱫᱟ, ᱠᱟᱹᱢᱤ ᱠᱟᱱᱟ ᱠᱚ᱾ ᱡᱮᱢᱚᱱ ᱮᱥᱮᱠᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ, ᱜᱟᱛᱮ ᱜᱟᱶᱛᱟ, ᱟᱹᱫᱤᱵᱟᱹᱥᱤ ᱠᱚᱞᱭᱟᱱ ᱥᱚᱢᱤᱛᱤ, ᱮᱢᱟᱱ ᱮᱢᱟᱱ ᱜᱟᱶᱛᱟ ᱠᱚ ᱠᱟᱹᱢᱤ ᱠᱟᱱ ᱡᱚᱯᱲᱟᱣ ᱨᱮᱜᱮ ᱢᱮᱱᱟᱜ ᱟᱠᱟᱫ ᱠᱚᱣᱟ᱾ ᱦᱳᱭ ᱥᱟᱨᱡᱚᱢ ᱫᱟ, ᱟᱨ ᱱᱚᱣᱟ ᱠᱟᱹᱢᱤ ᱦᱚᱨᱟ ᱠᱷᱚᱱ ᱜᱮ ᱥᱚᱨᱠᱟᱨ ᱦᱚᱸᱵᱚᱱ ᱵᱟᱲᱟᱭ ᱦᱚᱪᱚᱭᱮᱭᱟ ᱟᱵᱚᱣᱟᱜ ᱦᱚᱠ ᱟᱹᱭᱫᱟᱹᱨ ᱨᱮᱭᱟᱜ ᱠᱟᱛᱷᱟ᱾ ᱢᱮᱛᱟᱭᱟᱵᱚᱱ, ᱥᱟᱱᱟᱢ ᱠᱷᱮᱨᱣᱟᱞ ᱞᱮ ᱡᱩᱢᱤᱫ ᱟᱠᱟᱱᱟ ᱱᱤᱛ, ᱟᱞᱮᱭᱟᱜ ᱚᱠᱟ ᱵᱷᱟᱠᱨᱟ ᱡᱩᱲᱩ ᱢᱮᱱᱟᱜᱼᱟ, ᱚᱱᱟ ᱫᱚ ᱫᱮᱱ ᱮᱢ ᱠᱟᱛᱟᱞᱮᱢ᱾ ᱛᱤᱱᱟᱹᱜ ᱫᱤᱱ ᱟᱫᱚ ᱟᱢᱟᱜ ᱵᱟᱠᱷᱳᱞ ᱨᱮᱞᱮ ᱜᱟᱨᱡᱟᱜᱼᱟ? ᱱᱤᱛ ᱥᱟᱱᱟᱢ ᱠᱷᱮᱨᱣᱟᱞ ᱞᱮ ᱡᱩᱢᱤᱫ ᱟᱠᱟᱱᱟ, ᱱᱤᱛ ᱟᱫᱚ ᱵᱟᱝᱞᱮ ᱵᱟᱛᱟᱣᱟ, ᱱᱤᱛ ᱟᱫᱚ ᱵᱟᱝᱞᱮ ᱵᱟᱛᱟᱣᱟ᱾ ᱴᱷᱤᱠ ᱠᱟᱛᱷᱟ ᱜᱮᱢ ᱞᱟᱹᱭ ᱠᱟᱫᱟ ᱥᱟᱜᱮᱱ ᱵᱚᱭᱦᱟ᱾ ᱫᱮᱱ ᱟᱫᱚ ᱮᱢᱟᱞᱮᱢ ᱟᱞᱮᱭᱟᱜ ᱦᱚᱠ ᱟᱹᱭᱫᱟᱹᱨ, ᱮᱢᱟᱞᱮᱢ ᱟᱞᱮᱭᱟᱜ ᱟᱹᱭᱫᱟᱹᱨ, ᱫᱷᱚᱨᱚᱢ ᱠᱳᱰ 2006 ᱨᱮᱭᱟᱜ ᱵᱚᱱᱟᱫᱷᱤᱠᱟᱨ ᱟᱭᱤᱱ, ᱯᱚᱧᱪᱚᱢ ᱛᱚᱯᱚᱥᱤᱞ ᱮᱞᱟᱠᱟ, ᱟᱞᱮ ᱛᱮ ᱟᱞᱮ ᱵᱟᱧᱪᱟᱜ ᱨᱮᱭᱟᱜ ᱦᱚᱠ ᱟᱹᱭᱫᱟᱹᱨ᱾ ᱢᱮᱱᱠᱷᱟᱱ ᱥᱟᱨᱡᱚᱢ ᱵᱚᱭᱦᱟ, ᱱᱚᱰᱮ ᱢᱟ ᱤᱛᱩᱱ ᱟᱥᱲᱟ ᱵᱚᱱ ᱮᱛᱚᱦᱚᱵ ᱠᱮᱫᱟ, ᱟᱹᱰᱤ ᱱᱟᱯᱟᱭ ᱠᱟᱛᱷᱟ ᱠᱟᱱᱟ᱾ ᱟᱨ ᱟᱸᱡᱚᱢ ᱦᱚᱸᱧ ᱟᱸᱡᱚᱢ ᱟᱠᱟᱫᱟ, ᱟᱛᱳ ᱴᱚᱞᱟ ᱠᱷᱚᱱᱟᱜ ᱟᱹᱰᱤ ᱥᱟᱸᱜᱮ ᱜᱮᱠᱚ ᱦᱤᱡᱩᱜᱼᱟ ᱤᱛᱩᱱ ᱟᱥᱲᱟ ᱨᱮ ᱟᱨ ᱠᱚ ᱯᱟᱹᱨᱥᱤ ᱠᱚ ᱥᱮᱬᱟᱭᱟ᱾ ᱢᱮᱱᱠᱷᱟᱱ ᱢᱤᱫ ᱵᱟᱨ ᱢᱮᱱᱟᱜ ᱠᱚᱣᱟ, ᱟᱫᱚᱢ ᱢᱮᱱᱟ ᱟᱛᱳ ᱨᱮᱱ ᱵᱟᱝ ᱢᱮᱱ ᱫᱤᱥᱚᱢ ᱨᱮᱱ ᱢᱮᱱᱟᱜ ᱠᱚᱣᱟ ᱨᱟᱡᱽᱟᱹᱨᱤ ᱵᱟᱭᱟᱨ ᱠᱚ, ᱨᱟᱡᱽᱟᱹᱨᱤ ᱵᱟᱭᱟᱨ ᱠᱚᱣᱟᱜ ᱟᱹᱭᱩᱨ ᱛᱮᱠᱚ ᱜᱩᱭᱩᱞ ᱟᱠᱟᱱᱟ᱾ ᱩᱱᱠᱩ ᱫᱚ ᱟᱵᱚᱣᱟᱜ ᱥᱟᱶᱛᱟ ᱞᱟᱠᱪᱟᱨ ᱟᱹᱨᱤᱪᱟᱹᱞᱤ, ᱟᱵᱚᱣᱟᱜ ᱯᱟᱹᱨᱥᱤ ᱵᱟᱠᱚ ᱠᱩᱥᱤᱭᱟᱜ ᱠᱟᱱᱟ᱾ ᱩᱱᱠᱩ ᱫᱚᱠᱚ ᱢᱮᱱᱟ ᱨᱳᱢᱟᱱ ᱟᱠᱷᱚᱨ ᱛᱮᱦᱚᱸ ᱱᱟᱯᱟᱭᱚᱜᱼᱟ᱾ ᱛᱮᱦᱮᱧ ᱡᱩᱫᱤ ᱩᱱᱠᱩ ᱛᱮᱦᱮᱧ ᱱᱚᱣᱟ ᱪᱮᱢᱮᱫ ᱟᱥᱲᱟ ᱨᱮ ᱵᱟᱝ ᱠᱚ ᱥᱮᱴᱮᱨᱚᱜᱼᱟ, ᱩᱱᱠᱩ ᱞᱟᱹᱜᱤᱫ ᱛᱮᱦᱮᱧ ᱪᱮᱫ ᱥᱟᱸᱫᱮᱥ ᱵᱮᱱ ᱮᱢᱟ ᱠᱚᱣᱟ? ᱪᱮᱫ ᱥᱟᱸᱫᱮᱥ ᱵᱮᱱ ᱮᱢᱟ ᱠᱚᱣᱟ? ᱟᱹᱰᱤ ᱢᱟᱨᱟᱝ ᱠᱟᱛᱷᱟᱢ ᱫᱤᱥᱟᱹᱣᱟᱫ ᱵᱚᱱᱟ ᱰᱚᱢᱟᱱ ᱫᱟ, ᱟᱹᱰᱤ ᱢᱟᱨᱟᱝ ᱠᱟᱛᱷᱟ᱾ ᱩᱱᱠᱩ ᱞᱟᱹᱜᱤᱫ ᱛᱮᱫᱚ ᱱᱚᱣᱟᱧ ᱢᱮᱱᱟ, ᱰᱟᱹᱰᱤ ᱠᱩᱧ ᱨᱮᱭᱟᱜ ᱫᱟᱜ ᱫᱚ ᱟᱠᱚ ᱞᱟᱹᱜᱤᱫ ᱫᱚ ᱵᱟᱝ ᱠᱟᱱᱟ᱾ ᱫᱟᱨᱮ ᱨᱮᱭᱟᱜ ᱡᱚ ᱵᱤᱞᱤ ᱦᱚᱸ ᱫᱟᱨᱮ ᱞᱟᱹᱜᱤᱫ ᱫᱚ ᱵᱟᱝ ᱠᱟᱱᱟ᱾ ᱫᱷᱟᱹᱨᱛᱤ ᱨᱮᱭᱟᱜ ᱟᱨᱡᱟᱣ ᱫᱷᱚᱱ ᱦᱚᱸ ᱫᱷᱟᱹᱨᱛᱤ ᱞᱟᱹᱜᱤᱫ ᱫᱚ ᱵᱟᱝ ᱠᱟᱱᱟ᱾ ᱵᱮᱲᱟ ᱛᱟᱨᱟᱥ ᱦᱚᱸ ᱵᱮᱲᱟ ᱞᱟᱹᱜᱤᱫ ᱫᱚ ᱵᱟᱝ ᱠᱟᱱᱟ᱾ ᱛᱮᱦᱮᱧ ᱟᱢᱟᱜ ᱤᱧᱟᱹᱜ ᱠᱟᱹᱢᱤ ᱨᱮᱭᱟᱜ ᱠᱩᱲᱟᱹᱭ ᱦᱚᱸ ᱟᱵᱚ ᱞᱟᱹᱜᱤᱫ ᱫᱚ ᱵᱟᱝ ᱠᱟᱱᱟ᱾ ᱦᱟᱯᱮᱱ ᱫᱤᱱ ᱨᱮ ᱱᱚᱣᱟ ᱡᱚ ᱵᱤᱞᱤ ᱞᱮᱱᱠᱷᱟᱱ ᱟᱵᱚᱨᱮᱱ ᱯᱚᱯᱚᱝᱲᱟ ᱠᱚ ᱱᱚᱣᱟᱛᱮ ᱟᱵ ᱯᱷᱟᱨᱪᱟ ᱠᱟᱛᱮ ᱠᱤᱥᱟᱹᱬ ᱠᱮᱴᱮᱡᱚᱜᱼᱟ ᱠᱚ᱾ ᱫᱷᱟᱹᱨᱛᱤ ᱯᱩᱨᱤ ᱨᱮ ᱵᱟᱧᱪᱟᱜ ᱨᱮᱭᱟᱜ ᱰᱟᱦᱟᱨ ᱠᱚ ᱧᱟᱢᱟ᱾ ᱱᱩᱱᱟᱹᱜ ᱜᱟᱱ ᱫᱤᱥᱟᱹ ᱩᱫᱩᱜ ᱠᱟᱛᱮ ᱨᱮᱦᱚᱸ ᱡᱩᱫᱤ ᱵᱟᱝ ᱠᱚ ᱵᱩᱡᱷᱟᱹᱣᱟ, ᱛᱟᱦᱞᱮ ᱠᱷᱟᱱ ᱩᱱᱠᱩ ᱫᱚᱵᱚᱱ ᱢᱮᱛᱟ ᱠᱚᱣᱟ, ᱮᱦᱚ ᱟᱹᱫᱤᱢ ᱠᱷᱮᱨᱣᱟᱞ, ᱛᱤᱥ ᱟᱫᱚ ᱯᱮ ᱮᱵᱷᱮᱱᱚᱜᱼᱟ? ᱮᱦᱚ ᱟᱹᱫᱤᱢ ᱠᱷᱮᱨᱣᱟᱞ, ᱛᱤᱥ ᱟᱫᱚ ᱯᱮ ᱮᱵᱷᱮᱱᱚᱜᱼᱟ?